ᱢᱩᱲᱤ ᱞᱮᱠᱟ, ᱚᱱᱟᱛᱮᱢ ᱪᱚᱯᱚᱫ ᱪᱟᱵᱟ ᱟᱠᱟᱱᱟ᱾ ᱠᱷᱟᱹᱡᱟᱹᱲᱤ ᱞᱮᱠᱟ, ᱦᱮᱸ? ᱛᱤ ᱱᱟᱜ ᱟᱬᱜᱚ ᱜᱚᱫ ᱛᱮ ᱮᱱᱟᱝ ᱤᱧ ᱵᱷᱤᱡᱟᱣ ᱢᱮᱫᱟ᱾ ᱟᱨ ᱱᱤᱛᱚᱜ ᱵᱤᱨ ᱵᱷᱤᱛᱤᱨ ᱵᱚᱞᱚ ᱟᱠᱟᱱᱟᱞᱮ ᱱᱟᱜ᱾ ᱟᱨ ᱱᱤᱭᱟᱹ ᱵᱤᱨ ᱨᱮᱜᱮ ᱦᱚᱲ ᱫᱚ ᱩᱫ ᱠᱚᱠᱚ ᱦᱟᱞᱟᱝᱮᱜᱼᱟ᱾ ᱟᱞᱮ ᱫᱚ ᱢᱤᱫ ᱟᱢᱨᱮᱱ ᱥᱟᱸᱜᱟᱛ ᱤᱧᱤᱧ ᱥᱟᱞᱟ ᱠᱚᱣᱟ ᱵᱟ? ᱥᱟᱸᱜᱟᱛ ᱠᱩᱲᱤ ᱫᱚᱠᱚ ᱡᱷᱟᱢᱯᱟᱜ ᱜᱮᱭᱟ᱾ ᱴᱷᱮᱱ ᱨᱮᱜᱮ ᱫᱟᱜ ᱢᱮᱱᱟᱜᱼᱟ, ᱦᱟᱱᱛᱮ ᱫᱚ ᱰᱷᱮᱨ ᱜᱮᱭᱟ, ᱯᱩᱨᱟᱹ ᱰᱷᱮᱨ ᱫᱚ ᱰᱷᱮᱨ ᱜᱮᱭᱟ, ᱰᱮᱢ ᱫᱚ ᱰᱮᱢ ᱠᱟᱱ ᱜᱮᱭᱟ᱾ ᱦᱮᱡ ᱠᱟᱛᱮ᱾ ᱵᱚᱛᱚᱨᱚᱜ ᱠᱟᱱ ᱜᱮᱭᱟᱢ ᱛᱚ ᱪᱤᱞᱤ? ᱵᱚᱛᱚᱨᱚᱜ ᱠᱟᱱ ᱜᱮᱭᱟᱢ? When there's no more hope is ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱟᱜ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱢᱟ ᱱᱟᱜ ᱥᱮᱛᱟᱜ ᱱᱚᱜᱼᱚᱭ 8 ᱵᱟᱡᱮ ᱦᱩᱭ ᱜᱚᱫ ᱮᱱᱟ᱾ ᱤᱧ ᱫᱚ ᱡᱚᱜ ᱨᱟᱪᱟ ᱠᱟᱹᱢᱤ ᱠᱚᱫᱚ ᱦᱩᱭ ᱵᱟᱲᱟ ᱟᱠᱟᱫᱟᱹᱧ, ᱢᱮᱱᱠᱷᱟᱱ ᱫᱟᱹᱛᱟᱹᱱ ᱠᱚᱫᱚ ᱟᱹᱣᱨᱤ ᱜᱮ ᱫᱟᱹᱛᱟᱹᱱᱚᱜ ᱜᱤᱭᱟᱹᱧ ᱱᱟᱜ᱾ ᱟᱨ ᱥᱮᱛᱟᱜ ᱠᱟᱹᱢᱤ ᱠᱟᱹᱢᱤ ᱡᱚᱠᱷᱚᱱ ᱢᱟᱛᱚ ᱛᱤᱥ ᱦᱚᱸ ᱵᱞᱚᱜ ᱜᱮ ᱵᱟᱹᱧ ᱵᱮᱱᱟᱣ ᱫᱟᱲᱮᱭᱟᱜᱼᱟ᱾ ᱥᱮᱛᱟᱜ ᱦᱚᱨᱚᱵᱚᱨᱚᱜ ᱟᱹᱧ ᱥᱮ ᱠᱟᱹᱢᱤ ᱠᱚ, ᱟᱨ ᱱᱩᱭ ᱢᱟᱛᱚ ᱵᱟᱝ ᱟᱭ ᱛᱟᱹᱞᱤᱧ᱾ ᱮᱱᱠᱷᱟᱱ ᱚᱱᱟ ᱪᱤᱠᱟᱹ ᱵᱮᱲᱟ ᱵᱤᱲᱤ ᱜᱤᱧ ᱮᱛᱚᱦᱚᱵᱮᱜᱼᱟ ᱛᱮᱦᱮᱧᱟᱜ ᱵᱞᱚᱜ ᱱᱟᱜ᱾ ᱟᱨ ᱫᱤᱱ ᱵᱮᱲᱟ ᱨᱮᱢᱟ ᱵᱮᱥᱤ ᱠᱟᱹᱢᱤ ᱠᱚᱦᱚᱸ ᱵᱟᱹᱧ ᱠᱟᱹᱢᱤ ᱜᱮᱭᱟ ᱡᱟᱦᱟᱱᱟᱜ, ᱟᱨ ᱪᱮᱫ ᱤᱧ ᱧᱮᱞ ᱦᱚᱪᱚ ᱯᱮᱭᱟ, ᱮᱱᱠᱷᱟᱱ ᱫᱤᱱ ᱫᱷᱟᱨᱟ ᱜᱮ ᱤᱱᱟᱹ ᱠᱚᱜᱮ ᱦᱤᱡᱩᱜ ᱠᱟᱱᱟ᱾ ᱛᱚ ᱪᱮᱥᱴᱟᱭᱟᱹᱧ ᱟᱨᱦᱚᱸ ᱱᱟᱣᱟ ᱱᱟᱣᱟᱱᱟᱜ ᱤᱧ ᱟᱹᱜᱩ ᱟᱯᱮᱭᱟ ᱵᱞᱚᱜ, ᱢᱟᱱᱮ ᱟᱹᱜᱩ ᱟᱯᱮᱭᱟᱞᱤᱧ ᱵᱟᱱᱟ ᱦᱚᱲ ᱛᱮᱜᱮ, ᱥᱮ ᱪᱮᱫ ᱞᱟᱹᱭᱟ? ᱟᱨ ᱩᱱᱤ ᱫᱚ ᱩᱢ ᱦᱮᱡ ᱠᱟᱱᱟᱭ ᱱᱤᱛ ᱜᱮ ᱱᱟᱜ, ᱟᱨ ᱫᱟᱠᱟ ᱡᱚᱡᱚᱢ ᱠᱟᱱᱟᱭ ᱱᱚᱜᱼᱚᱭ᱾ ᱟᱨ ᱛᱮᱦᱮᱧᱟᱜ ᱩᱛᱩ ᱫᱚ ᱦᱚᱛᱚᱫ ᱟᱲᱟᱜ ᱟᱨ ᱠᱷᱟᱰᱟ ᱟᱨ ᱠᱟᱹᱴᱤᱡ, ᱢᱟᱱᱮ ᱠᱟᱹᱴᱤᱡ ᱠᱷᱟᱨᱟ ᱧᱚᱜ ᱠᱮᱜ ᱟᱹᱧ ᱵᱩᱞᱩᱝ᱾ ᱟᱨ ᱦᱚᱞᱟ ᱛᱟᱨᱟᱥᱤᱧ ᱵᱮᱲᱟᱧ ᱩᱢ ᱟᱠᱟᱱᱟ, ᱱᱚᱣᱟ ᱠᱚᱫᱚ ᱯᱩᱨᱟᱹ ᱚᱫᱟ ᱜᱮᱭᱟ, ᱮᱱᱠᱷᱟᱱ ᱱᱤᱭᱟᱹ ᱠᱚᱜᱮ ᱛᱟᱥᱮ ᱞᱟᱹᱜᱤᱫ ᱚᱱᱮ ᱱᱟᱥᱮ ᱱᱟᱥᱮ ᱥᱤᱛᱩᱝ ᱮᱜᱼᱟ ᱱᱟᱦᱟᱜ᱾ ᱛᱮᱦᱮᱧ ᱟᱨᱚ ᱨᱤᱢᱤᱞᱮᱜᱼᱟᱭ, ᱥᱤᱛᱩᱝ ᱮᱜᱼᱟᱭ ᱟᱨ ᱫᱟᱜ ᱮᱜᱼᱟᱭ, ᱡᱚᱛᱚᱱᱟᱜ ᱜᱮ᱾ ᱟᱨ ᱟᱡᱟᱜ ᱞᱩᱜᱽᱲᱤ ᱛᱟᱭ ᱫᱚ ᱚᱱᱮ ᱥᱟᱯᱷᱟ ᱠᱟᱜᱼᱟᱭ᱾ ᱱᱤᱛᱚᱜ ᱫᱚ ᱱᱟᱦᱟᱜ ᱛᱟᱵᱚᱱ ᱴᱟᱭᱤᱢ ᱱᱚᱜᱼᱚᱭ 2ᱴᱟ ᱦᱩᱭ ᱜᱚᱫ ᱮᱱᱟ, ᱟᱨ ᱤᱧ ᱫᱚ ᱱᱟᱦᱟᱜ ᱠᱞᱟᱵᱽ ᱥᱮᱱ ᱠᱷᱚᱱ ᱫᱚ ᱮᱱᱟᱝ ᱨᱮᱜᱮᱧ ᱨᱩᱣᱟᱹᱲ ᱠᱟᱱᱟ, ᱨᱩᱣᱟᱹᱲ ᱫᱚ᱾ ᱟᱨ ᱱᱚᱜᱼᱚᱭ ᱱᱟᱦᱟᱜ ᱯᱩᱨᱟᱹ ᱛᱮᱦᱮᱧ ᱫᱚ ᱟᱞᱮ ᱥᱮᱫ ᱫᱟᱜ ᱠᱮᱜᱼᱟ, ᱱᱚᱜᱼᱚᱭ ᱯᱩᱨᱟᱹ ᱱᱚᱜᱼᱚᱭ ᱛᱚᱨᱟ ᱧᱮᱞ ᱫᱟᱲᱮᱭᱟᱜᱼᱟ ᱯᱮ, ᱯᱩᱨᱟᱹ ᱫᱟᱜ ᱫᱟᱜ ᱧᱮᱞᱚᱜ ᱠᱟᱱᱟ, ᱯᱩᱨᱟᱹ ᱡᱳᱨ ᱡᱳᱨ ᱧᱚᱜ ᱜᱮ ᱫᱟᱜ ᱠᱮᱜᱼᱟ, ᱢᱤᱫ ᱰᱚᱸᱰᱮᱠ ᱜᱮ ᱫᱟᱜ ᱠᱮᱜᱼᱟ, ᱡᱟᱹᱥᱛᱤ ᱜᱷᱟᱹᱲᱤᱡ ᱫᱚ ᱵᱟᱝ ᱜᱮ᱾ ᱟᱨ ᱱᱩᱭ ᱫᱚ ᱱᱟᱦᱟᱜ ᱚᱱᱛᱮ ᱚᱲᱟᱜ ᱥᱮᱫ ᱨᱮᱜᱮ ᱢᱮᱱᱟᱭ ᱛᱟᱹᱞᱤᱧᱟ, ᱮᱱᱟᱝ ᱠᱷᱚᱱ ᱛᱮᱦᱮᱧ ᱫᱚ ᱡᱟᱹᱯᱤᱫ ᱟᱠᱟᱫ ᱛᱟᱦᱮᱱᱟᱭ᱾ ᱵᱟᱝ ᱡᱟᱹᱯᱤᱫ ᱟᱠᱟᱫ? ᱪᱮᱫ ᱮᱢ ᱪᱤᱠᱟᱹᱭᱮᱫ ᱛᱟᱦᱮᱱᱟ? ᱟᱨ ᱤᱧ ᱫᱚ ᱱᱟᱦᱟᱜ ᱚᱱᱛᱮ ᱵᱟᱦᱨᱮ ᱥᱮᱫ ᱠᱟᱹᱴᱤᱡ ᱛᱟᱨᱟᱧ ᱪᱟᱞᱟᱣ ᱞᱮᱱ ᱛᱟᱦᱮᱱᱟ᱾ ᱪᱮᱫ ᱡᱚᱢ ᱥᱟᱱᱟᱭᱮᱫ ᱢᱮᱭᱟ? ᱦᱮᱸ? ᱢᱩᱲᱤ᱾ ᱢᱩᱲᱤ? ᱛᱟᱯᱟᱜᱚᱜᱼᱟ? ᱥᱟᱹᱨᱤ ᱜᱮ᱾ ᱦᱮᱸ? ᱥᱟᱹᱨᱤ ᱜᱮ᱾ ᱢᱩᱲᱤ ᱞᱮᱠᱟ, ᱚᱱᱟᱛᱮᱢ ᱪᱚᱯᱚᱫ ᱪᱟᱵᱟ ᱟᱠᱟᱱᱟ᱾ ᱠᱷᱟᱹᱡᱟᱹᱲᱤ ᱞᱮᱠᱟ, ᱦᱮᱸ? ᱫᱩᱥᱟ᱾ ᱦᱳᱭ, ᱦᱳᱭ᱾ ᱟᱢ ᱛᱮᱜᱮ ᱪᱟᱞᱟᱣ ᱜᱚᱫᱚᱜ ᱢᱮ ᱥᱮ, ᱟᱹᱜᱩ ᱜᱚᱫ ᱢᱮ᱾ ᱯᱩᱭᱥᱟᱹ ᱢᱮᱱᱟᱜ ᱠᱚᱫᱚ ᱧᱮᱞ ᱟᱠᱟᱫ ᱜᱮᱛᱟᱢ, ᱟᱢ ᱜᱮᱢ ᱫᱚᱦᱚ ᱵᱟᱲᱟᱭ ᱫᱚ᱾ ᱦᱮᱸ? ᱫᱟᱞᱟᱞ ᱠᱚᱫᱚ ᱵᱟᱝ᱾ ᱫᱩᱥᱟᱹ ᱥᱟᱹᱨᱤ ᱜᱮ᱾ ᱮᱱᱟᱝ ᱨᱮ ᱱᱟᱦᱟᱜ ᱩᱱᱤ ᱜᱚᱲᱚᱢ ᱦᱟᱲᱟᱢ ᱦᱚᱲᱮ ᱯᱷᱳᱱ ᱟᱠᱟᱫᱤᱧ ᱛᱟᱦᱮᱱᱟ, ᱞᱟᱹᱭᱮᱫᱼᱟ ᱯᱳᱞᱴᱨᱤ ᱱᱟᱦᱟᱜ 5 ᱠᱮᱡᱤ ᱜᱟᱱ ᱜᱚᱴᱟ ᱫᱚᱨᱠᱟᱨ, ᱟᱨ ᱪᱮᱫᱟᱜ ᱥᱮ ᱱᱟᱦᱟᱜ ᱟᱡᱤᱡ ᱜᱤᱫᱽᱨᱟᱹ ᱦᱟᱜ ᱵᱟᱨᱛᱷᱰᱮ ᱢᱟᱱᱟᱣᱮᱫᱼᱟᱭ᱾ ᱛᱚ ᱚᱱᱟ ᱠᱷᱟᱹᱛᱤᱨ ᱱᱟᱦᱟᱜ, ᱟᱨ ᱤᱧ ᱦᱚᱸ ᱱᱟᱦᱟᱜ ᱱᱮᱣᱛᱟ ᱟᱠᱟᱫᱤᱧ ᱜᱮᱭᱟ, ᱟᱨ ᱪᱟᱞᱟᱜ ᱜᱤᱭᱟᱹᱧ ᱱᱟᱦᱟᱜ ᱤᱧ ᱦᱚᱸ ᱱᱟᱦᱟᱜ᱾ ᱟᱨ ᱱᱩᱭ ᱫᱚ ᱱᱟᱦᱟᱜ ᱵᱟᱹᱧ ᱤᱫᱤᱭᱮᱭᱟ ᱱᱟᱦᱟᱜ, ᱪᱮᱫᱟᱜ ᱥᱮ ᱱᱩᱭ ᱫᱚ ᱵᱟᱠᱚ ᱱᱮᱣᱛᱟ ᱟᱠᱟᱫᱮᱭᱟ᱾ ᱪᱟᱞᱟᱜ ᱜᱮ ᱫᱚ᱾ ᱦᱮᱸ? ᱪᱟᱞᱟᱜ ᱜᱮ᱾ ᱦᱳᱭ, ᱦᱳᱭ, ᱩᱱᱠᱩ ᱵᱤᱱᱟᱹ ᱱᱮᱣᱛᱟ ᱫᱚ ᱠᱩᱛᱛᱟ ᱠᱮ ᱥᱚᱢᱟᱱ, ᱵᱟᱲᱟᱭᱟᱢ ᱥᱮ? ᱠᱩᱛᱛᱟ ᱠᱮ ᱥᱚᱢᱟᱱ᱾ ᱵᱤᱱ ᱵᱩᱞᱟᱭᱮ ᱢᱮᱦᱢᱟᱱ ᱠᱩᱛᱛᱟ ᱠᱮ ᱥᱚᱢᱟᱱ᱾ ᱪᱟᱞᱟᱜ ᱜᱮ᱾ ᱛᱚ ᱤᱧ ᱱᱟᱦᱟᱜ ᱤᱧ ᱪᱟᱞᱟᱜ ᱛᱟᱵᱚᱱ ᱱᱟᱦᱟᱜ, ᱱᱩᱭ ᱫᱚ ᱱᱟᱦᱟᱜ ᱵᱟᱹᱧ ᱤᱫᱤᱭᱮᱭᱟ᱾ ᱪᱟᱞᱟᱜ ᱜᱤᱭᱟᱹᱧ᱾ ᱫᱚᱠᱟᱱᱮ ᱪᱟᱞᱟᱣ ᱞᱮᱱ ᱛᱟᱹᱞᱤᱧᱟ ᱟᱨ ᱚᱱᱮ ᱡᱚᱢᱟᱜ ᱟᱹᱜᱩ ᱟᱠᱟᱫ ᱱᱟᱦᱟᱜ ᱱᱚᱜᱼᱚᱭ ᱛᱚᱨᱟ᱾ ᱟᱨ ᱠᱷᱟᱹᱡᱟᱹᱲᱤ ᱯᱮᱠᱮᱴ ᱮᱱᱟᱝ ᱟᱹᱰᱤ ᱡᱚᱢ ᱥᱟᱱᱟᱭᱮ ᱠᱟᱱ ᱛᱟᱦᱮᱱᱟ, ᱛᱚ ᱚᱱᱟ ᱠᱷᱟᱹᱛᱤᱨ ᱟᱡ ᱜᱮ ᱫᱚᱠᱟᱱᱮ ᱪᱟᱞᱟᱣᱮᱱᱟ, ᱤᱧᱮ ᱵᱷᱮᱡᱟ ᱵᱟᱲᱟ ᱠᱤᱫᱤᱧᱟ ᱟᱨ ᱤᱧ ᱢᱟ ᱵᱟᱹᱧ ᱪᱟᱞᱟᱣ ᱞᱮᱱᱟ᱾ ᱢᱟ ᱛᱚᱵᱮ ᱢᱟ, ᱚᱱᱟ ᱯᱮᱯᱟᱨ ᱛᱟᱹᱱᱤᱡ ᱨᱮ ᱵᱟᱝᱠᱷᱟᱱ ᱛᱷᱟᱹᱨᱤ ᱨᱮ ᱦᱟᱹᱴᱤᱧ ᱜᱚᱫ ᱛᱟᱞᱟᱝ ᱢᱮ᱾ ᱟᱢ ᱠᱚᱫᱚ ᱵᱟᱢ ᱯᱟᱲᱟᱜᱼᱟ? ᱵᱟᱹᱧ ᱯᱟᱲᱟᱜᱼᱟ᱾ ᱤᱧ ᱫᱚ ᱪᱟ ᱞᱮ ᱧᱩᱭᱟ᱾ ᱪᱮᱫ ᱞᱮ ᱧᱩᱭᱟ? ᱟᱫᱚ ᱟᱢᱮᱢ ᱟᱹᱜᱩ ᱠᱮᱫ ᱠᱷᱟᱱ ᱫᱚ ᱡᱚᱢ ᱫᱚ ᱜᱟᱱᱚᱜ ᱜᱮᱫᱚ᱾ ᱦᱮᱸ? ᱚᱱᱛᱮ ᱠᱚᱭᱚᱜ ᱠᱟᱛᱮ ᱞᱟᱹᱭ ᱢᱮ᱾ ᱵᱟᱝ ᱜᱮ᱾ ᱵᱟᱝ ᱜᱮ, ᱵᱟᱢ ᱤᱢᱟᱹᱧᱟ ᱛᱟᱦᱚᱞᱮ? ᱮᱠᱷᱮᱱ ᱠᱷᱟᱹᱡᱟᱹᱲᱤ ᱜᱮᱢ ᱟᱹᱜᱩ ᱠᱟᱜᱼᱟ? ᱦᱮᱸ? ᱱᱚᱣᱟ ᱛᱮ ᱟᱹᱜᱩ ᱢᱮ, ᱮᱱᱠᱷᱟᱡ ᱚᱱᱟ ᱦᱟᱹᱴᱤᱧ, ᱱᱚᱣᱟᱧ ᱦᱟᱹᱴᱤᱧ ᱟᱢᱟ, ᱟᱢ ᱡᱟᱦᱟᱱᱟᱜ ᱟᱹᱜᱩᱭ ᱢᱮ᱾ ᱚ, ᱮᱠᱷᱮᱱ ᱠᱷᱟᱹᱡᱟᱹᱲᱤ ᱜᱮ ᱟᱹᱜᱩ ᱠᱟᱜ ᱛᱟᱹᱞᱤᱧᱟ ᱱᱟᱦᱟᱜ, ᱟᱫᱚ ᱦᱟᱹᱴᱤᱧᱮᱜᱼᱟᱭ ᱥᱮ ᱵᱟᱝ ᱧᱮᱞ ᱜᱮ ᱱᱟᱦᱟᱜ᱾ ᱟᱨ ᱵᱟᱭ ᱦᱟᱹᱴᱤᱧ ᱠᱟᱜ ᱠᱷᱟᱱ ᱱᱟᱦᱟᱜ ᱤᱧ ᱱᱟᱦᱟᱜ ᱟᱹᱜᱩ ᱫᱚᱭ ᱟᱹᱜᱩ ᱠᱟᱜ ᱜᱮᱭᱟ, ᱮᱲᱮ ᱜᱚᱫᱤᱧ ᱠᱟᱱᱟᱭ ᱵᱟᱯᱨᱮ᱾ ᱦᱳᱭ, ᱡᱟᱦᱟᱱᱟᱜ᱾ ᱦᱮᱸ? ᱪᱮᱫ ᱤᱧ ᱟᱹᱜᱩᱭᱟ? ᱫᱟᱜ? ᱥᱟᱱᱟᱢᱟᱜ᱾ ᱥᱟᱱᱟᱢ? ᱪᱮᱫ ᱥᱟᱱᱟᱢ? ᱪᱮᱫ ᱮᱢ ᱥᱟᱱᱟᱢ? ᱵᱟᱠᱷᱟᱡ ᱤᱧ ᱵᱟᱹᱧ ᱦᱟᱹᱴᱤᱧ ᱟᱢᱟ᱾ ᱟᱪᱪᱷᱟ, ᱴᱷᱤᱠ ᱜᱮᱭᱟ, ᱤᱧ ᱟᱹᱜᱩᱭ ᱛᱟᱞᱟᱝ, ᱟᱞᱚᱢ ᱪᱤᱱᱛᱟᱹᱭᱟ ᱥᱮ, ᱤᱧ ᱟᱹᱜᱩᱭ ᱛᱟᱞᱟᱝ ᱟᱞᱟᱝ᱾ ᱤᱢᱟᱹᱧᱟᱢ ᱥᱮ ᱵᱟᱝ, ᱞᱟᱹᱭ ᱢᱮ᱾ ᱤᱧᱟᱹᱜ ᱰᱷᱮᱨ᱾ ᱟᱪᱪᱷᱟ, ᱴᱷᱤᱠ ᱜᱮᱭᱟ᱾ ᱛᱚ ᱱᱟᱦᱟᱜ ᱜᱟᱢᱞᱟ ᱟᱹᱜᱩᱧ ᱪᱟᱞᱟᱜ ᱠᱟᱱᱟ᱾ ᱛᱚ ᱱᱚᱜᱼᱚᱭ ᱱᱟᱜ ᱜᱟᱢᱞᱟᱧ ᱤᱫᱤ ᱛᱟᱵᱚᱱᱟ᱾ ᱱᱚᱜᱼᱚ ᱱᱟ ᱨᱮᱜᱮ ᱥᱟᱱᱟᱣ ᱦᱩᱭᱩᱜᱼᱟ᱾ ᱱᱮ, ᱱᱮ, ᱞᱚᱜᱚᱱ ᱥᱟᱱᱟᱣ ᱜᱚᱫ ᱛᱟᱞᱟᱝ ᱢᱮ᱾ ᱟᱨ ᱛᱮᱦᱮᱧ ᱫᱚ ᱱᱟᱜ ᱪᱮᱫ ᱦᱚᱸ ᱚᱱᱠᱟ ᱢᱟᱱᱮ ᱵᱟᱹᱞᱤᱧ ᱡᱚᱢ ᱟᱠᱟᱫᱼᱟ ᱥᱮ, ᱛᱚ ᱚᱱᱟ ᱠᱷᱟᱹᱛᱤᱨ ᱱᱟᱜ ᱛᱮᱦᱮᱧ ᱱᱚᱜᱼᱚᱭ ᱱᱚᱣᱟᱭ ᱟᱹᱜᱩ ᱜᱚᱫ ᱟᱠᱟᱫ ᱛᱟᱹᱞᱤᱧᱟ ᱟᱨ ᱡᱚᱢ ᱞᱟᱹᱜᱤᱫ ᱟᱹᱞᱤᱧ ᱱᱟᱜ ᱪᱟᱱᱟᱪᱩᱨ ᱟᱹᱜᱩ ᱟᱠᱟᱫᱼᱟᱭ ᱟᱨ ᱪᱟᱱᱟᱪᱩᱨ ᱥᱟᱞᱟᱜ ᱜᱮ ᱱᱟᱜ ᱢᱤᱞᱟᱹᱣ ᱠᱟᱛᱮ ᱞᱤᱧ ᱡᱚᱢᱟ, ᱥᱮ ᱪᱮᱫ? ᱦᱮᱸ? ᱟᱢ ᱫᱚ ᱮᱠᱮᱱᱟᱜ ᱜᱮ᱾ ᱚᱠᱟᱨᱮ ᱪᱮᱫ ᱮᱢ ᱞᱟᱹᱭᱟ? ᱟᱢ ᱫᱚ ᱮᱠᱮᱱᱟᱜ ᱜᱮ᱾ ᱤᱧ ᱫᱚ ᱮᱠᱮᱱᱟᱜ ᱜᱮ᱾ ᱦᱟᱛᱟᱣ ᱵᱟᱢ ᱪᱟᱞᱟᱣ ᱟᱠᱟᱱᱟ᱾ ᱦᱟᱛᱟᱣ ᱵᱟᱹᱧ ᱪᱟᱞᱟᱣ ᱟᱠᱟᱱᱟ᱾ ᱱᱚᱜᱼᱚᱭ ᱛᱚᱨᱟ ᱦᱮᱡ ᱵᱮᱱᱟᱣ ᱮᱱᱟ᱾ ᱟᱫᱚ ᱪᱮᱫ ᱞᱮᱠᱟ ᱱᱤᱛᱚᱜ ᱫᱚ ᱛᱤ ᱱᱟᱜ ᱟᱬᱜᱚ ᱜᱚᱫ ᱛᱮ ᱮᱱᱟᱝ ᱵᱩᱡᱷᱟᱹᱣ ᱢᱮ ᱫᱚ᱾ ᱧᱮᱞᱮ ᱠᱟᱱᱟᱢ ᱥᱮ ᱥᱮᱭᱟᱱ? ᱟᱡ ᱫᱚ ᱱᱟᱜ ᱠᱚᱢ ᱜᱮ ᱡᱚᱢ ᱛᱟᱹᱞᱤᱧᱟ, ᱟᱫᱚ ᱤᱧ ᱱᱟᱜ ᱰᱷᱮᱨ ᱧᱚᱜ ᱤᱧ ᱡᱚᱢᱟ᱾ ᱟᱹᱜᱩ ᱠᱟᱜ ᱜᱮᱢ ᱥᱮ? ᱟᱨ ᱱᱤᱛ ᱢᱟ ᱱᱚᱜᱼᱚᱭ 3:30 ᱦᱩᱭ ᱜᱚᱫ ᱮᱱᱟ, ᱟᱨ ᱛᱮᱦᱮᱧ ᱫᱚ ᱵᱟᱭ ᱫᱚᱠᱟᱱ ᱞᱟᱹᱜᱤᱫ ᱟᱭ, ᱞᱟᱹᱭᱮᱫᱼᱟ ᱵᱟᱹᱧ ᱫᱚᱠᱟᱱᱟ ᱛᱮᱦᱮᱧ ᱫᱚ᱾ ᱮᱱᱠᱷᱟᱱ ᱫᱚ ᱚᱱᱟ ᱪᱤᱠᱟᱹ ᱱᱟᱦᱟᱜ ᱢᱮᱛᱟᱭ ᱠᱟᱹᱱᱟᱹᱧ, "ᱪᱚ ᱥᱮ ᱚᱱᱛᱮ ᱛᱚᱵᱮ ᱫᱟᱬᱟ ᱵᱟᱲᱟ ᱪᱟᱞᱟᱜ ᱟᱞᱟᱝ᱾" ᱟᱫᱚ ᱠᱟᱹᱴᱤᱡ ᱪᱩᱞᱩᱝ ᱚᱱᱛᱮ ᱫᱟᱬᱟ ᱟᱹᱜᱩᱭᱮᱫᱼᱟ ᱞᱤᱧ ᱦᱟᱸᱜ᱾ ᱚᱠᱟ ᱥᱮᱫ ᱨᱮ ᱢᱮᱱᱟ ᱠᱚ ᱵᱤᱨ ᱥᱮᱫ ᱨᱮ ᱰᱮᱢ ᱢᱮᱱᱟᱜᱼᱟ, ᱢᱮᱛᱟᱭ ᱠᱟᱹᱱᱟᱹᱧ, "ᱵᱟᱹᱧ ᱧᱮᱞ ᱠᱟᱜᱼᱟ, ᱪᱚ ᱧᱮᱞ ᱟᱹᱜᱩᱭᱟᱞᱟᱝ᱾" ᱟᱫᱚ ᱚᱱᱟ ᱰᱮᱢ ᱧᱮᱞ ᱜᱮ ᱪᱟᱞᱟᱜ ᱠᱟᱱᱟᱞᱤᱧ᱾ ᱮᱲᱮᱧ ᱠᱟᱱᱟ, ᱦᱟᱹᱛᱤ ᱠᱚᱫᱚ ᱱᱚᱰᱮ ᱵᱟᱠᱚ ᱚᱰᱚᱠᱚᱜᱼᱟ ᱠᱚ᱾ ᱟᱫᱚ ᱚᱱᱟ ᱪᱤᱠᱟᱹ ᱪᱟᱞᱟᱜ ᱠᱟᱱᱟᱞᱤᱧ ᱦᱟᱸᱜ᱾ ᱞᱟᱹᱭ ᱫᱚᱠᱟᱱ ᱦᱚᱸ ᱵᱟᱝ ᱫᱚᱠᱟᱱᱟᱢ ᱟᱨ ᱥᱚᱢᱚᱭ ᱦᱚᱸ ᱢᱮᱱᱟᱜ ᱜᱮᱭᱟ᱾ ᱪᱚᱸᱫᱟ ᱵᱟᱥᱟᱝ ᱠᱚ ᱦᱟᱸᱜ ᱟᱹᱣᱨᱤᱭᱟᱜ ᱜᱮᱭᱟ ᱚᱠᱛᱚ, ᱤᱱᱟᱹᱜ ᱛᱮᱫᱚ ᱨᱩᱣᱟᱹᱲ ᱦᱤᱡᱩᱜ ᱟᱞᱮ ᱦᱟᱸᱜ᱾ ᱟᱨ ᱛᱟᱲᱟᱢ ᱛᱮᱜᱮᱞᱤᱧ ᱪᱟᱞᱟᱜ ᱠᱟᱱᱟ, ᱚᱱᱠᱟ ᱦᱟᱱᱛᱮᱱᱟᱜ ᱵᱤᱨ ᱢᱮᱱᱟᱜᱼᱟ ᱥᱮ, ᱮᱱᱠᱷᱟᱱ ᱚᱱᱛᱮ ᱢᱟ ᱥᱟᱭᱠᱮᱞ ᱤᱫᱤ ᱞᱮᱠᱷᱟᱱ ᱢᱟ ᱪᱟᱞᱟᱣ ᱵᱟᱭ ᱜᱟᱱᱚᱜᱼᱟ, ᱴᱷᱮᱞᱟᱣ ᱜᱮ ᱦᱩᱭᱩᱜᱼᱟ ᱦᱟᱸᱜ᱾ ᱚᱱᱟ ᱠᱷᱟᱹᱛᱤᱨ ᱛᱟᱲᱟᱢ ᱛᱟᱲᱟᱢ ᱛᱮᱜᱮᱞᱤᱧ ᱪᱟᱞᱟᱜ ᱠᱟᱱᱟ᱾ ᱱᱚᱜᱼᱚᱭ ᱥᱚᱲᱚᱠ ᱫᱷᱟᱨᱮ ᱱᱚᱣᱟ ᱰᱷᱮᱠᱚᱡ ᱨᱮ ᱛᱤᱸᱜᱩ ᱠᱟᱱᱟᱞᱤᱧ, ᱛᱟᱺᱜᱤ ᱠᱟᱫᱮᱭᱟᱞᱤᱧ ᱦᱟᱸᱜ᱾ ᱢᱟᱱᱮ ᱢᱤᱫ ᱦᱚᱲ ᱯᱷᱳᱱ ᱠᱮᱜᱼᱟᱭ, ᱛᱚ ᱩᱱᱤ ᱜᱚᱴᱟ ᱛᱮᱜᱮ ᱠᱷᱚᱡᱚᱜ ᱠᱟᱱᱟ 4 ᱠᱤᱞᱳ ᱥᱤᱢ, 4 ᱠᱷᱚᱱ 5 ᱠᱤᱞᱳ ᱦᱟᱹᱨᱤᱡ ᱦᱩᱭᱩᱜ ᱢᱟ ᱠᱚ ᱞᱟᱹᱭᱮᱜᱼᱟ᱾ ᱮᱱᱠᱷᱟᱱ ᱩᱱᱠᱩ ᱜᱮ ᱳᱡᱚᱱ ᱦᱚᱴᱚ ᱟᱠᱚ ᱠᱟᱱᱟᱭ, ᱨᱩᱣᱟᱹᱲ ᱮᱱᱟᱭ᱾ ᱟᱫᱚ ᱛᱟᱺᱜᱤ ᱠᱟᱫᱮᱭᱟᱞᱤᱧ ᱦᱟᱸᱜ᱾ ᱟᱨ ᱱᱩᱭ ᱢᱩᱴᱩ ᱦᱮᱡ ᱟᱠᱟᱱᱟᱭ, ᱯᱷᱳᱱ ᱠᱮᱜᱼᱟᱭ, ᱞᱟᱹᱭᱟ, "ᱚᱠᱟᱛᱮ ᱪᱟᱞᱟᱜ ᱠᱟᱱᱟ ᱵᱤᱱ?" ᱟᱫᱚ ᱢᱮᱛᱟᱭ ᱠᱟᱱᱟᱞᱤᱧ, "ᱰᱮᱢ ᱧᱮᱞ ᱪᱟᱞᱟᱜ ᱠᱟᱱᱟᱞᱤᱧ᱾" ᱛᱚ ᱞᱟᱹᱭ, "ᱤᱧ ᱦᱚᱸ ᱪᱟᱞᱟᱜ ᱟᱹᱧ᱾" ᱮᱱᱠᱷᱟᱱ ᱚᱱᱟᱛᱮ ᱦᱮᱡ ᱮᱱᱟᱭ ᱦᱟᱸᱜ᱾ ᱟᱫᱚ ᱱᱚᱰᱮ ᱟᱹᱠᱤᱱ ᱛᱟᱺᱜᱤ ᱛᱮᱜᱮ 4ᱴᱟ ᱥᱟᱰᱮᱭᱮᱱᱟ, ᱛᱤᱨᱮᱞᱮ ᱪᱟᱞᱟᱜᱼᱟ? ᱯᱷᱳᱱᱮᱫ ᱫᱚᱧ᱾ ᱢᱩᱴᱩ, ᱯᱷᱳᱱᱟᱢ ᱠᱟᱹᱱᱟᱹᱧ ᱫᱚ᱾ ᱦᱮᱸ? ᱤᱧ ᱫᱚ ᱵᱟᱹᱜᱤ ᱦᱚᱴᱚᱣᱟᱹᱧᱟ ᱵᱤᱱ ᱥᱮ ᱪᱮᱫ? ᱚᱱᱟ ᱞᱮ ᱪᱟᱞᱟᱜ ᱠᱟᱱᱟ᱾ ᱟᱞᱮ ᱥᱮᱫ ᱱᱚᱛᱮ ᱨᱮ ᱰᱮᱢ ᱢᱮᱱᱟᱜᱼᱟ᱾ ᱤᱧ ᱫᱚ ᱛᱤᱥ ᱦᱚᱸ ᱵᱟᱹᱧ ᱦᱮᱡ ᱟᱠᱟᱱᱟ᱾ ᱡᱟᱹᱥᱛᱤ ᱫᱚ ᱵᱟᱭ ᱥᱟᱺᱜᱤᱧᱟ, ᱱᱚᱛᱮ ᱠᱷᱚᱱ ᱢᱟᱱᱮ ᱟᱞᱮ ᱠᱷᱚᱡ 500 ᱢᱤᱴᱟᱨ ᱜᱟᱱ ᱜᱮ ᱦᱩᱭᱩᱜᱼᱟ, ᱡᱟᱹᱥᱛᱤ ᱫᱚ ᱵᱟᱝ ᱜᱮ᱾ ᱟᱫᱚ ᱵᱤᱨ ᱵᱷᱤᱛᱤᱨ ᱨᱮ ᱢᱮᱱᱟᱜᱼᱟ, ᱚᱠᱚᱭ ᱧᱮᱞ ᱠᱟᱜᱼᱟᱭ? ᱵᱤᱨ ᱵᱷᱤᱛᱤᱨ ᱨᱮ ᱢᱮᱱᱟᱜᱼᱟ ᱥᱮ, ᱛᱚ ᱚᱱᱟ ᱠᱷᱟᱹᱛᱤᱨ ᱱᱟᱜ ᱤᱧ ᱦᱚᱸ ᱵᱟᱹᱧ ᱧᱮᱞ ᱟᱠᱟᱫᱼᱟ ᱟᱨ ᱵᱟᱹᱧ ᱪᱟᱞᱟᱣ ᱟᱠᱟᱱᱟ᱾ ᱛᱚ ᱛᱮᱦᱮᱧ ᱱᱟᱜ ᱞᱤᱧ ᱪᱟᱞᱟᱜ ᱠᱟᱱᱟ, ᱞᱟᱹᱭᱮᱫᱼᱟ ᱠᱚ ᱥᱮ ᱯᱷᱳᱱᱟᱫ ᱠᱚᱣᱟᱞᱤᱧ᱾ ᱛᱚ ᱠᱚᱲᱟ ᱦᱚᱲ ᱦᱚᱸ ᱱᱟᱜ ᱞᱤᱧ ᱯᱷᱳᱱᱟᱫᱮ ᱛᱟᱦᱮᱱᱟ, ᱩᱱᱤ ᱞᱟᱹᱭᱮᱫᱼᱟᱭ ᱥᱩᱨ ᱨᱮᱜᱮ ᱢᱮᱱᱟᱜᱼᱟ, ᱛᱚ ᱚᱱᱟ ᱠᱷᱟᱹᱛᱤᱨ ᱱᱟᱜ ᱞᱮ ᱪᱟᱞᱟᱜ ᱠᱟᱱᱟ᱾ ᱱᱚᱜᱼᱚ ᱱᱚᱣᱟ ᱦᱚᱨ ᱜᱮ ᱱᱟᱜ ᱤᱫᱤᱭᱮᱫ ᱞᱮᱭᱟ, ᱪᱚᱞᱚ ᱱᱟᱜ᱾ ᱟᱨ ᱱᱤᱭᱟᱹ ᱰᱮᱢ ᱡᱚᱛᱚ ᱠᱚ ᱧᱮᱞ ᱠᱟᱜᱼᱟ, ᱦᱮᱸ, ᱟᱨ ᱟᱵᱚ ᱜᱮ ᱵᱟᱝ ᱧᱮᱞ ᱠᱟᱜᱼᱟ, ᱟᱵᱚ ᱥᱩᱨ ᱨᱮᱱ ᱜᱮ᱾ ᱟᱹᱞᱤᱧ ᱱᱟᱜ ᱯᱟᱸᱡᱟ ᱟᱠᱟᱫ ᱞᱤᱧᱟ ᱱᱩᱭ ᱢᱩᱴᱩ, ᱢᱩᱴᱩ ᱞᱤᱧ ᱤᱫᱤ ᱛᱚᱨᱟᱭ ᱠᱟᱱᱟ ᱛᱮᱦᱮᱧ ᱫᱚ᱾ ᱯᱩᱨᱟᱹ ᱠᱟᱡᱽᱨᱟᱴᱤ ᱵᱮᱱᱟᱣ ᱟᱠᱟᱱ ᱛᱟᱹᱞᱤᱧᱟ ᱛᱮᱦᱮᱧ ᱫᱚ, ᱯᱟᱸᱡᱟ ᱟᱠᱟᱫ ᱞᱤᱧᱟᱭ᱾ ᱢᱟᱲᱟᱝ ᱠᱟᱱ ᱛᱟᱞᱮᱭᱟ ᱢᱩᱴᱩ, ᱦᱚᱨ ᱧᱮᱞ ᱠᱟᱢ ᱥᱮ? ᱟᱨ ᱱᱤᱛᱚᱜ ᱵᱤᱨ ᱵᱷᱤᱛᱤᱨ ᱵᱚᱞᱚ ᱠᱟᱱᱟᱞᱮ ᱱᱟᱦᱟᱜ᱾ ᱟᱨ ᱱᱤᱭᱟᱹ ᱵᱤᱨ ᱨᱮᱜᱮ ᱦᱚᱲ ᱫᱚ ᱩᱫ ᱠᱚᱠᱚ ᱦᱟᱞᱟᱝᱮᱜᱼᱟ, ᱟᱞᱮ ᱫᱚ ᱢᱤᱫ ᱫᱤᱱ ᱦᱚᱸ ᱵᱟᱞᱮ ᱦᱮᱡ ᱠᱟᱱᱟ᱾ ᱟᱨ ᱤᱧ ᱢᱟ ᱵᱟᱹᱧ ᱦᱤᱡᱩᱜ ᱜᱮᱭᱟ, ᱪᱮᱫᱟᱜ ᱥᱮ ᱤᱧ ᱩᱫ ᱦᱚᱸ ᱵᱟᱹᱧ ᱡᱚᱢᱟ᱾ 7ᱴᱟᱢ ᱵᱮᱨᱮᱫ ᱠᱷᱟᱱ ᱫᱚ, 7ᱴᱟᱢ ᱵᱮᱨᱮᱫ ᱠᱷᱟᱱ ᱫᱚ ᱪᱤᱠᱟᱹᱛᱮ ᱟᱫᱚ ᱩᱫ ᱫᱚᱢ ᱦᱟᱞᱟᱝᱟ? 7ᱴᱟ ᱫᱚ ᱟᱢ ᱵᱮᱨᱮᱫ ᱠᱟᱱᱟᱢ, ᱦᱮᱸ ᱥᱮ? ᱟᱫᱚ ᱩᱫ ᱜᱮ ᱵᱟᱹᱧ ᱡᱚᱢᱟ, ᱮᱱᱠᱷᱟᱱ ᱤᱧ ᱩᱫ ᱦᱟᱞᱟᱝ ᱨᱮᱱᱟᱜ ᱪᱮᱫ ᱫᱚᱨᱠᱟᱨ ᱢᱮᱱᱟᱜᱼᱟ, ᱞᱟᱹᱭ ᱢᱮᱥᱮ? ᱠᱚᱢ ᱥᱮ ᱠᱚᱢ ᱤᱧ ᱛᱚᱧ ᱡᱚᱢᱟ, ᱤᱧ ᱞᱟᱹᱜᱤᱫ ᱛᱚᱢ ᱦᱟᱞᱟᱝ ᱫᱟᱲᱮᱭᱟᱜᱼᱟ, ᱮᱲᱮ ᱠᱟᱛᱷᱟ ᱟᱞᱚᱢ ᱞᱟᱹᱭᱟ᱾ ᱟᱢ ᱮᱲᱮ ᱠᱟᱛᱷᱟ, ᱟᱢ ᱦᱟᱞᱟᱝ ᱟᱹᱜᱩᱭ ᱢᱮᱥᱮ, ᱤᱧ ᱡᱚᱢᱟᱹᱧ ᱥᱮ ᱵᱟᱝ? ᱞᱟᱹᱭ ᱟᱯᱮ ᱠᱟᱹᱱᱟᱹᱧ ᱥᱟᱹᱨᱤ ᱠᱟᱛᱷᱟ, ᱱᱩᱭ ᱩᱫ ᱡᱚᱢ ᱜᱮᱭᱟ, ᱛᱚ ᱯᱩᱸᱰᱟᱜ ᱜᱮ, ᱦᱮᱸᱫᱮᱭᱟᱜ ᱵᱟᱝ ᱡᱚᱢᱟ᱾ ᱦᱮᱸᱫᱮᱭᱟᱜ? ᱟᱫᱚ ᱦᱮᱸᱫᱮᱭᱟᱜ ᱫᱚ ᱦᱮᱸᱫᱮ ᱜᱮ ᱧᱮᱞᱚᱜ ᱠᱟᱱ ᱫᱚ, ᱪᱤᱠᱟᱹᱢ ᱟᱝᱜᱽᱨᱟ ᱞᱟᱹᱭᱟ, ᱟᱝᱜᱽᱨᱟ ᱞᱮᱠᱟ ᱧᱮᱞᱚᱜᱼᱟ, ᱚᱱᱟ ᱪᱤᱠᱟᱹ ᱵᱟᱹᱧ ᱡᱚᱢᱟ᱾ ᱟᱨ ᱱᱚᱜᱼᱚᱭ ᱛᱚᱨᱟ ᱱᱤᱭᱟᱹ ᱵᱤᱨ ᱯᱷᱟᱸᱠᱟ ᱜᱮᱭᱟ, ᱞᱟᱛᱟᱨ ᱫᱚ ᱵᱩᱫᱟᱹ ᱫᱚ ᱵᱟᱹᱱᱩᱜᱼᱟ, ᱪᱚᱴ ᱜᱮ ᱱᱟᱦᱟᱜ᱾ ᱱᱚᱣᱟ ᱫᱚ ᱨᱚᱦᱚᱭ ᱠᱟᱜᱼᱟ ᱠᱚ, ᱱᱚᱣᱟ ᱫᱚ ᱨᱚᱦᱚᱭ ᱫᱟᱨᱮ ᱠᱟᱱᱟ ᱡᱚᱛᱚ᱾ ᱟᱨ ᱮᱱᱛᱮ ᱨᱮᱦᱚᱸ ᱢᱟᱱᱮ ᱱᱚᱰᱮ ᱫᱚᱢᱮ ᱩᱫ ᱚᱢᱚᱱᱚᱜ ᱜᱮᱭᱟ᱾ ᱡᱚᱛᱚ ᱦᱚᱲ ᱱᱚᱰᱮ ᱜᱮ, ᱟᱨ ᱱᱮᱱᱛᱮᱱᱟᱜ ᱜᱮ ᱠᱷᱟᱲᱭᱟ ᱠᱚ ᱦᱟᱞᱟᱝ ᱠᱟᱛᱮ ᱯᱩᱨᱟᱹ ᱟᱹᱠᱷᱨᱤᱧ ᱠᱚ ᱤᱫᱤᱭᱮᱫᱼᱟ ᱫᱷᱟᱞᱵᱷᱩᱢᱜᱚᱲ᱾ ᱟᱨ ᱟᱞᱮ ᱫᱚ ᱢᱤᱫ ᱫᱤᱱ ᱦᱚᱸ ᱵᱟᱞᱮ ᱦᱟᱞᱟᱝ ᱠᱟᱜᱼᱟ, ᱡᱚᱢ ᱦᱚᱸ ᱵᱟᱞᱮ ᱡᱚᱢ ᱠᱟᱜᱼᱟ᱾ ᱪᱚᱞᱚ ᱱᱟ᱾ ᱛᱚ ᱜᱟᱛᱮ ᱠᱚ, ᱱᱤᱛᱚᱜ ᱟᱨ ᱟᱨ ᱵᱚᱛᱚᱨᱚᱜ ᱠᱟᱱ ᱛᱟᱞᱮᱭᱟ ᱢᱚᱴᱩ ᱫᱚᱢᱮ, ᱞᱟᱹᱭᱟ ᱤᱧ ᱫᱚ ᱵᱤᱨ ᱵᱚᱞᱚ ᱟᱠᱟᱱᱟ ᱵᱚᱱ, ᱢᱟᱱᱮ ᱵᱚᱛᱚᱨ ᱜᱮ ᱵᱩᱡᱷᱟᱹᱣᱮᱫ ᱟᱹᱧ᱾ ᱟᱨ ᱛᱚ ᱥᱮᱴᱮᱨᱚᱜ ᱠᱟᱱᱟᱞᱮ ᱱᱟᱦᱟᱜ, ᱡᱟᱹᱥᱛᱤ ᱜᱷᱟᱹᱲᱤᱡ ᱥᱚᱢᱚᱭ ᱵᱟᱭ ᱦᱟᱛᱟᱣᱟ᱾ ᱱᱚᱜᱼᱚᱭ ᱯᱩᱨᱟᱹ ᱥᱟᱜᱟᱫ ᱞᱟᱴᱟ ᱜᱮᱭᱟ ᱦᱚᱨ ᱫᱷᱟᱨᱮ ᱫᱷᱟᱨᱮ ᱛᱮ᱾ ᱯᱩᱨᱟᱹ ᱥᱟᱜᱟᱫ ᱢᱮᱱᱟᱜᱼᱟ, ᱚᱱᱟ ᱠᱷᱟᱹᱛᱤᱨ ᱱᱚᱜᱼᱚᱭ ᱜᱟᱢᱪᱷᱟ ᱫᱚ ᱱᱟᱦᱟᱜ ᱪᱮᱛᱟᱱ ᱜᱚᱜ ᱠᱮᱫ ᱛᱟᱵᱚᱱᱟ, ᱪᱮᱫᱟᱜ ᱥᱮ ᱥᱟᱜᱟᱫ ᱥᱟᱞᱟᱜ ᱟᱹᱰᱤ ᱡᱳᱨ ᱫᱷᱩᱛᱤ ᱠᱚᱫᱚ ᱚᱪᱚᱜ ᱠᱮᱫ ᱛᱟᱭᱟ ᱟᱨ ᱯᱩᱨᱟᱹ ᱛᱟᱨᱮᱱ ᱨᱮ ᱞᱟᱫᱮ ᱠᱮᱜᱼᱟᱭ᱾ ᱥᱟᱜᱟᱫ ᱥᱟᱞᱟᱜ ᱟᱹᱰᱤ ᱡᱳᱨ ᱜᱤᱧ ᱟᱹᱲᱤᱥᱚᱜᱼᱟ, ᱪᱮᱫᱟᱜ ᱱᱩᱭ ᱦᱚᱸ ᱥᱟᱜᱟᱫ ᱵᱟᱭ ᱥᱟᱞᱟᱭ ᱛᱟᱹᱞᱤᱧᱟ, ᱛᱚ ᱚᱱᱟ ᱠᱷᱟᱹᱛᱤᱨ ᱱᱟᱦᱟᱜ ᱤᱧ ᱟᱢᱨᱮᱱ ᱥᱟᱸᱜᱟᱛ ᱤᱧᱤᱧ ᱥᱟᱞᱟ ᱠᱚᱣᱟ ᱵᱟ? ᱥᱟᱸᱜᱟᱛ ᱠᱩᱲᱤ ᱫᱚᱠᱚ ᱡᱷᱟᱢᱯᱟᱜ ᱜᱮᱭᱟ, ᱴᱷᱤᱠ ᱜᱮᱭᱟ᱾ ᱦᱮᱸ, ᱟᱢᱮᱢ ᱞᱟᱴᱷᱟ ᱠᱚ ᱠᱷᱟᱱ ᱜᱮᱠᱚ ᱞᱟᱴᱷᱟᱜᱼᱟ᱾ ᱥᱟᱸᱜᱟᱛ ᱠᱩᱲᱤ ᱫᱚ ᱡᱷᱟᱢᱯᱟ ᱦᱚᱪᱚ ᱫᱚᱨᱠᱟᱨ ᱜᱮ᱾ ᱟᱢ ᱞᱟᱴᱷᱟ ᱠᱚ ᱠᱷᱟᱱ ᱜᱮ ᱞᱟᱴᱷᱟᱜ ᱟᱠᱚ, ᱵᱟᱠᱷᱟᱱ ᱫᱚ ᱵᱟᱝ᱾ ᱟᱢ ᱡᱩᱫᱤ ᱥᱟᱵᱫᱷᱟᱱ ᱫᱷᱟᱨᱟ ᱛᱟᱦᱮᱱᱟᱢ, ᱮᱱᱠᱷᱟᱱ ᱫᱚ ᱵᱟᱝ ᱪᱤᱠᱟᱹ ᱢᱮᱭᱟ ᱠᱚ ᱩᱱᱠᱩ ᱫᱚ᱾ ᱱᱚᱣᱟ ᱠᱚᱨᱮ ᱫᱚ ᱰᱷᱚᱰᱟ ᱞᱟ ᱠᱟᱜᱼᱟ ᱠᱚ, ᱰᱨᱮᱱ ᱰᱷᱚᱰᱟ ᱥᱮ ᱪᱮᱫ ᱢᱮᱱᱟ ᱠᱚ? ᱰᱨᱮᱱ ᱰᱷᱚᱰᱟ, ᱵᱟᱹᱫᱽ ᱞᱟᱹᱜᱤᱫ ᱰᱷᱚᱰᱟ ᱠᱚ ᱞᱟ ᱠᱟᱜᱼᱟ᱾ ᱵᱟᱹᱫᱽ ᱞᱟᱜᱟᱱ? ᱵᱟᱹᱫᱽ ᱞᱟᱹᱜᱤᱫ ᱵᱟᱢ ᱧᱮᱞᱮᱫᱼᱟ ᱰᱷᱚᱰᱟ, ᱱᱚᱣᱟ ᱤᱭᱟᱹ ᱠᱟᱱᱟ᱾ ᱟᱨ ᱱᱤᱭᱟᱹ ᱠᱚᱨᱮ ᱫᱟᱜ ᱠᱚᱴᱟ ᱯᱮᱨᱮᱡ ᱟᱠᱟᱱᱟ ᱱᱟᱦᱟᱜ, ᱪᱮᱫᱟᱜ ᱥᱮ ᱮᱱᱟᱝ ᱛᱮᱦᱮᱧ ᱜᱮ ᱫᱟᱜ ᱟᱠᱟᱫ ᱛᱟᱦᱮᱱᱟ, ᱮᱱᱟᱝ ᱡᱟᱹᱥᱛᱤ ᱫᱚ ᱵᱟᱝ ᱜᱮ, ᱠᱚᱢ ᱧᱚᱜ ᱜᱮ ᱫᱟᱜ ᱟᱠᱟᱫ ᱛᱟᱦᱮᱱᱟ, ᱛᱚ ᱮᱱᱛᱮ ᱨᱮᱦᱚᱸ ᱯᱮᱨᱮᱡ ᱟᱠᱟᱱ ᱜᱮᱭᱟ ᱱᱟᱦᱟᱜ᱾ ᱱᱟᱥᱮ ᱛᱮᱜᱮ ᱯᱮᱨᱮᱡᱚᱜᱼᱟ, ᱱᱟᱥᱮ ᱥᱤᱛᱩᱝ ᱛᱮᱜᱮ ᱟᱸᱡᱮᱫᱚᱜᱼᱟ᱾ ᱛᱚ ᱫᱮᱞᱟ ᱦᱤᱡᱩᱜ ᱛᱟᱵᱚᱱ ᱯᱮ, ᱤᱧ ᱯᱟᱸᱡᱟ ᱠᱤᱱ ᱛᱟᱵᱚᱱ ᱯᱮ᱾ ᱯᱩᱨᱟᱹ ᱪᱷᱮᱢᱮᱠ ᱪᱷᱮᱢᱮᱠ ᱠᱤᱱ ᱛᱟᱲᱟᱢ ᱟᱠᱟᱫ ᱛᱟᱞᱮᱭᱟ᱾ ᱪᱷᱮᱢᱮᱠ ᱪᱷᱮᱢᱮᱠ ᱛᱟᱲᱟᱢ ᱛᱟᱢ, ᱚᱠᱚᱭ ᱠᱚᱲᱟ ᱡᱟᱢᱟᱭ ᱛᱟᱢ? ᱤᱧᱤᱡ ᱡᱟᱶᱟᱭ ᱫᱚ ᱩᱱᱤ᱾ ᱤᱧᱤᱡ ᱡᱟᱶᱟᱭ ᱫᱚ ᱩᱱᱤ᱾ ᱩᱱᱤ ᱛᱟᱨᱟ, ᱩᱱᱤ ᱪᱟᱯᱲᱟ ᱪᱟᱯᱲᱟᱭ᱾ ᱥᱟᱹᱨᱤᱜᱮ ᱪᱟᱯᱲᱟ ᱪᱟᱯᱲᱟᱭ ᱫᱤᱲᱟᱹᱝ ᱢᱚᱞᱚᱝᱤᱡ ᱪᱟᱰᱨᱟ ᱵᱚᱦᱚᱠᱤᱡ᱾ ᱟᱨ ᱱᱚᱣᱟ ᱫᱚ ᱯᱟᱹᱪᱷᱞᱟᱹ ᱯᱟᱹᱪᱷᱞᱟᱹ ᱛᱮ ᱪᱟᱞᱟᱣ ᱪᱟᱞᱟᱣ ᱛᱮ ᱱᱚᱰᱮ ᱵᱷᱤᱸᱫᱟᱹᱲᱚᱜ ᱠᱟᱱ ᱛᱟᱦᱮᱱᱟ, ᱯᱩᱨᱟᱹ ᱞᱟᱴᱟ ᱯᱟᱴᱟ᱾ ᱛᱚ ᱡᱚᱛᱚ ᱦᱚᱲ ᱵᱟᱯᱮ ᱵᱟᱲᱟᱭ ᱛᱟᱵᱚᱱ ᱱᱟᱦᱟᱜ ᱪᱮᱫ ᱞᱟᱹᱜᱤᱫ ᱱᱚᱣᱟ ᱥᱯᱮᱥᱟᱞ ᱱᱚᱣᱟ ᱵᱚᱦᱚᱜ ᱫᱚ ᱱᱟᱦᱟᱜ ᱤᱧ ᱢᱩᱰᱨᱟᱹ ᱟᱠᱟᱫᱼᱟ᱾ ᱛᱚ ᱥᱯᱮᱥᱟᱞ ᱱᱚᱣᱟ ᱞᱟᱹᱜᱤᱫ ᱱᱟᱦᱟᱜ ᱵᱷᱤᱰᱤᱭᱳ ᱦᱩᱭᱩᱜᱼᱟ᱾ ᱛᱚ ᱞᱟᱹᱭ ᱟᱯᱮ ᱛᱟᱵᱚᱱ ᱱᱟᱦᱟᱜ ᱚᱱᱟ ᱵᱷᱤᱰᱤᱭᱳ ᱨᱮ ᱡᱮ ᱪᱮᱫ ᱞᱟᱹᱜᱤᱫ ᱱᱟᱦᱟᱜ ᱱᱚᱣᱟ ᱵᱚᱦᱚᱜ ᱫᱚᱧ ᱢᱩᱰᱨᱟᱹ ᱟᱠᱟᱫᱼᱟ᱾ ᱟᱨ ᱡᱟᱹᱥᱛᱤ ᱫᱚ ᱵᱟᱝ, ᱟᱨ ᱵᱟᱨᱥᱤᱧ ᱯᱮ ᱫᱤᱱ ᱛᱟᱺᱜᱤ ᱛᱟᱵᱚᱱ ᱯᱮ, ᱚᱱᱟ ᱥᱯᱮᱥᱟᱞ ᱠᱟᱹᱴᱤᱡ ᱚᱠᱛᱚ ᱠᱚ ᱧᱟᱢ ᱠᱟᱛᱮ ᱱᱟᱦᱟᱜ ᱤᱧ ᱞᱟᱹᱭ ᱟᱯᱮ ᱛᱟᱵᱚᱱᱟ᱾ ᱟᱨ ᱴᱷᱤᱠ ᱜᱮᱭᱟ, ᱫᱮᱞᱟ ᱵᱚᱱ ᱟᱨ ᱚᱱᱟ ᱥᱯᱮᱥᱟᱞ ᱫᱚ ᱤᱧ ᱞᱟᱹᱭ ᱟᱯᱮ ᱠᱟᱹᱱᱟᱹᱧ, ᱫᱚᱢᱮ ᱥᱤ ᱞᱮᱫᱮᱭᱟ ᱠᱚ᱾ ᱵᱟᱵᱟ ᱨᱮ, ᱟᱢ ᱠᱚ ᱥᱤ ᱢᱮᱭᱟ, ᱤᱧ ᱠᱚ ᱥᱤ ᱢᱮᱭᱟ᱾ ᱟᱨ ᱫᱷᱤᱨᱤ ᱨᱮ ᱛᱚᱦᱚᱫᱚᱜ ᱠᱟᱱ ᱨᱮᱦᱚᱸ ᱵᱟᱭ ᱴᱷᱤᱠᱟᱹᱭᱮᱫᱼᱟ, ᱩᱱᱟᱹᱜ ᱨᱟᱹᱥᱠᱟᱹᱜ ᱠᱟᱱᱟᱭ ᱯᱩᱨᱟᱹ᱾ ᱱᱚᱣᱟ ᱜᱮ ᱯᱟᱞᱮ ᱰᱮᱢ ᱥᱮ ᱱᱚᱣᱟ ᱫᱚ ᱵᱟᱸᱫᱷ? ᱱᱚᱣᱟ ᱢᱟ ᱰᱮᱢ ᱞᱮᱠᱟ ᱵᱟᱭ ᱧᱮᱞᱚᱜ ᱠᱟᱱᱟ, ᱵᱟᱸᱫᱷ ᱞᱮᱠᱟ ᱧᱮᱞᱚᱜ ᱠᱟᱱᱟ᱾ ᱱᱚᱜᱼᱚᱭ ᱛᱚᱨᱟ ᱰᱮᱢ ᱦᱚᱸ ᱨᱮ ᱡᱟᱨᱜᱟ ᱧᱚᱜᱟᱜ᱾ ᱤᱧ ᱫᱚ ᱯᱟᱞᱮ ᱥᱮᱬᱟ ᱧᱚᱜ ᱰᱮᱢ ᱠᱟᱱᱟ᱾ ᱱᱚᱛᱮ ᱢᱟ ᱢᱤᱫ ᱫᱤᱱ ᱦᱚᱸ ᱵᱟᱹᱧ ᱦᱮᱡ ᱟᱠᱟᱱᱟ ᱵᱤᱨ ᱞᱟᱴᱟ, ᱟᱨ ᱤᱧ ᱢᱟ ᱛᱤᱥ ᱦᱚᱸ ᱢᱟᱱᱮ ᱩᱫ ᱦᱟᱞᱟᱝ ᱢᱮᱱᱛᱮ ᱵᱟᱹᱧ ᱦᱮᱡ ᱟᱠᱟᱱᱟ᱾ ᱦᱟᱱᱮ ᱟᱹᱰᱤ ᱥᱮᱛᱟᱜ ᱨᱤᱧ ᱦᱮᱡ ᱞᱮᱱ ᱛᱟᱦᱮᱱᱟ, ᱵᱤᱧ ᱤᱧ ᱧᱟᱢ ᱞᱮᱫᱟ ᱥᱮ ᱡᱚᱠᱷᱚᱱ ᱩᱫ ᱨᱮ, ᱛᱚ ᱤᱱᱟᱹ ᱯᱚᱨᱮ ᱠᱷᱚᱱ ᱵᱟᱹᱧ ᱦᱮᱡ ᱟᱠᱟᱱ ᱛᱟᱦᱮᱱᱟ᱾ ᱧᱮᱞ ᱯᱮ ᱱᱟᱜ᱾ ᱟᱨ ᱱᱚᱜᱼᱚᱭ ᱰᱮᱢ᱾ ᱱᱚᱜᱼᱚᱭ ᱪᱮᱫ ᱞᱮᱠᱟ ᱧᱮᱞᱚᱜ ᱠᱟᱱᱟ, ᱱᱚᱛᱮ ᱫᱚ ᱵᱩᱞᱟᱹᱱ ᱞᱮᱠᱟ ᱧᱮᱞᱚᱜ ᱠᱟᱱᱟ, ᱚᱱᱛᱮ ᱫᱚ ᱵᱟᱸᱫᱷ ᱞᱮᱠᱟ ᱧᱮᱞᱚᱜ ᱠᱟᱱᱟ᱾ ᱤᱧ ᱫᱚ ᱢᱮᱱᱟᱹᱧ ᱟᱹᱰᱤ ᱵᱮᱥ ᱰᱮᱢ ᱜᱮᱭᱟ᱾ ᱫᱟᱜ ᱜᱮ ᱵᱟᱹᱱᱩᱜ ᱟᱹᱱᱤᱡ, ᱵᱟᱝᱠᱷᱟᱱ ᱫᱚ ᱰᱮᱢ ᱞᱮᱠᱟ ᱴᱷᱤᱠᱟᱹ ᱠᱚᱜᱼᱟ᱾ ᱪᱮᱫᱟᱜ ᱥᱮ ᱦᱟᱱᱮ ᱦᱟᱸᱰᱮ ᱤᱭᱟᱹ ᱠᱚ ᱵᱮᱱᱟᱣ ᱟᱠᱟᱫᱼᱟ ᱦᱟᱱᱮ᱾ ᱪᱮᱫ ᱠᱟᱱᱟ? ᱚᱱᱮ ᱠᱟᱞᱵᱷᱮᱴ ᱞᱮᱠᱟ ᱠᱚ ᱵᱮᱱᱟᱣ ᱟᱠᱟᱫᱼᱟ᱾ ᱦᱳᱭ, ᱫᱟᱜ ᱵᱟᱹᱱᱩᱜᱼᱟ, ᱚᱱᱟ ᱪᱤᱠᱟᱹ ᱰᱮᱢ ᱞᱮᱠᱟ ᱵᱟᱭ ᱵᱩᱡᱷᱟᱹᱜ ᱠᱟᱱᱟ᱾ ᱵᱟᱝᱠᱷᱟᱱ ᱫᱚ ᱰᱮᱢ ᱞᱮᱠᱟ ᱜᱮ ᱵᱩᱡᱷᱟᱹᱣ ᱠᱚᱜᱼᱟ ᱦᱩᱱᱟᱹᱝ᱾ ᱫᱷᱩᱛᱤ ᱫᱚ ᱡᱚᱵᱮ ᱜᱮᱞᱟᱜ ᱢᱮ᱾ ᱱᱚᱜᱼᱚᱭ ᱛᱚᱨᱟ ᱱᱤᱛ ᱤᱧ ᱵᱚᱞᱚᱭᱮᱱᱟ, ᱟᱛᱨᱟ ᱜᱤᱧ ᱵᱚᱞᱚ ᱟᱠᱟᱱᱟ, ᱠᱚᱢ ᱫᱷᱟᱨᱟ ᱜᱮ ᱫᱟᱜ ᱢᱮᱱᱟᱜᱼᱟ, ᱦᱟᱱᱛᱮ ᱫᱚ ᱰᱷᱮᱨ ᱜᱮᱭᱟ, ᱯᱩᱨᱟᱹ ᱰᱷᱮᱨ ᱫᱚ ᱰᱷᱮᱨ ᱜᱮᱭᱟ, ᱰᱮᱢ ᱫᱚ ᱰᱮᱢ ᱠᱟᱱ ᱜᱮᱭᱟ, ᱰᱷᱮᱨ ᱜᱮ᱾ ᱟᱨ ᱤᱧ ᱫᱩᱧ ᱧᱩᱨᱩᱜ ᱨᱮᱦᱚᱸ ᱴᱷᱤᱠ ᱜᱮᱭᱟ, ᱟᱨ ᱯᱷᱳᱱ ᱫᱚ ᱵᱟᱹᱧ ᱧᱩᱨᱟ ᱵᱟ᱾ ᱠᱟᱛᱷᱟ ᱯᱮ ᱟᱸᱡᱚᱢᱮᱫ ᱜᱮᱭᱟ ᱥᱮ? ᱞᱟᱹᱭᱟ ᱯᱷᱳᱱ ᱟᱞᱚᱢ ᱧᱩᱨᱟ, ᱟᱨ ᱤᱧ ᱫᱩᱧ ᱧᱩᱨᱩᱜ ᱨᱮᱦᱚᱸ ᱴᱷᱤᱠ ᱜᱮᱭᱟ, ᱟᱨ ᱯᱷᱳᱱ ᱫᱚ ᱱᱟᱦᱟᱜ ᱵᱟᱭ ᱧᱩᱨ ᱦᱚᱪᱚᱧ ᱠᱟᱱᱟ᱾ ᱛᱚ ᱴᱷᱤᱠᱟᱹᱭ ᱯᱮ ᱢᱚᱱᱮ ᱛᱟᱭ ᱫᱚ ᱚᱠᱟᱨᱮ? ᱢᱚᱱᱮ ᱛᱟᱭ ᱫᱚ ᱯᱷᱳᱱ ᱨᱮ, ᱤᱧ ᱨᱮᱫᱚ ᱵᱟᱝ᱾ ᱜᱷᱟᱴ ᱵᱟᱹᱱᱩᱜᱼᱟ, ᱚᱠᱟᱨᱮ ᱩᱢᱩᱜ ᱟᱢ? ᱩᱱᱠᱩ ᱫᱚ ᱵᱟᱭ ᱜᱟᱱᱚᱜᱼᱟ ᱯᱟᱪᱮᱫ ᱠᱷᱟᱱ ᱫᱚ᱾ ᱦᱟᱱᱛᱮ ᱢᱟ ᱟᱨᱦᱚᱸ ᱧᱩᱲᱩᱡ ᱜᱮ ᱵᱤᱨ ᱧᱮᱞᱚᱜ ᱠᱟᱱᱟ, ᱧᱟᱞᱟᱫ ᱜᱮ ᱦᱟᱱᱛᱮ ᱢᱟ ᱵᱤᱨ ᱧᱮᱞᱚᱜ ᱠᱟᱱᱟ᱾ ᱱᱚᱣᱟ ᱫᱚ ᱱᱚᱛᱮ ᱠᱷᱚᱱᱟᱜ ᱦᱚᱸ ᱫᱷᱟᱨᱥᱟᱲ ᱜᱮᱭᱟ, ᱱᱚᱛᱮ ᱠᱷᱚᱱᱟᱜ ᱦᱚᱸ ᱫᱷᱟᱨᱥᱟᱲ ᱜᱮᱭᱟ, ᱟᱨ ᱱᱚᱛᱮ ᱠᱷᱚᱱᱟᱜ ᱦᱚᱸ ᱫᱷᱟᱨᱥᱟᱲ ᱜᱮᱭᱟ᱾ ᱛᱟᱞᱟᱨᱮ ᱱᱚᱰᱮ ᱰᱷᱚᱰᱟᱜ ᱢᱮᱱᱟᱜᱼᱟ ᱟᱨ ᱱᱚᱰᱮ ᱜᱮ ᱰᱮᱢ ᱞᱮᱠᱟ ᱠᱚ ᱵᱮᱱᱟᱣ ᱠᱟᱜᱼᱟ᱾ ᱛᱚ ᱜᱟᱹᱦᱤᱨ ᱫᱚ ᱜᱟᱹᱦᱤᱨ ᱜᱮᱭᱟ ᱯᱟᱪᱮᱫ, ᱞᱟ ᱠᱟᱜᱼᱟ ᱠᱚ ᱯᱩᱨᱟᱹ᱾ ᱮᱱᱠᱷᱟᱱ ᱟᱨ ᱫᱟᱜ ᱠᱚᱢ ᱜᱮ ᱠᱷᱟᱹᱛᱤᱨ ᱱᱟᱦᱟᱜ ᱰᱮᱢ ᱞᱮᱠᱟ ᱵᱟᱭ ᱧᱮᱞᱚᱜ ᱠᱟᱱᱟ᱾ ᱟᱨ ᱚᱱᱛᱮ ᱫᱚ ᱚᱱᱮ ᱛᱚ ᱱᱚᱜᱼᱚᱭ ᱛᱚᱨᱟ ᱦᱟᱱᱟ ᱪᱚᱴ ᱨᱮᱱᱟᱜ ᱜᱮ ᱫᱟᱜ ᱞᱮᱠᱟ ᱧᱮᱞᱚᱜ ᱠᱟᱱᱟ, ᱯᱩᱨᱟᱹ ᱠᱟᱹᱥᱤ ᱵᱟᱦᱟ ᱦᱟᱱᱮ ᱯᱩᱸᱰ ᱜᱮ᱾ ᱫᱟᱜ ᱧᱮᱞ ᱛᱟᱵᱚᱱ ᱯᱮ ᱦᱟᱱᱮ᱾ ᱚᱱᱟ ᱜᱮ ᱫᱟᱜ ᱞᱮᱠᱟ ᱧᱮᱞᱚᱜ ᱠᱟᱱᱟ᱾ ᱠᱟᱹᱥᱤ ᱵᱟᱦᱟ ᱫᱟᱜ, ᱠᱟᱹᱥᱤ ᱵᱟᱦᱟ ᱫᱟᱜ᱾ ᱠᱟᱹᱥᱤ ᱵᱟᱦᱟ ᱫᱟᱜ᱾ ᱵᱮᱱᱟᱣ ᱠᱟᱫᱟ ᱱᱚᱛᱮ ᱨᱮ ᱠᱟᱞᱵᱷᱮᱴ, ᱱᱚᱛᱮ ᱨᱮ ᱦᱚᱲ ᱠᱚ ᱫᱩᱲᱩᱵ ᱵᱟᱲᱟᱜᱼᱟ᱾ ᱟᱨ ᱱᱚᱣᱟ ᱫᱚ 2018 ᱠᱚ ᱵᱮᱱᱟᱣ ᱠᱟᱜᱼᱟ, 18, 19, ᱦᱳᱭ, ᱥᱤᱨᱤᱥ ᱵᱚᱞᱮ᱾ ᱚᱠᱚᱭ ᱫᱩᱲᱩᱵᱟᱭ ᱩᱱᱟᱹᱜ ᱞᱟᱴᱟ ᱨᱮᱫᱚ? ᱢᱟᱛᱟᱞ ᱯᱟᱹᱣᱨᱟᱹ ᱧᱩ ᱦᱚᱲ ᱠᱚᱠᱚ ᱫᱩᱲᱩᱵᱼᱟ᱾ ᱱᱚᱰᱮ ᱡᱟᱦᱟᱸ ᱛᱤᱥ ᱰᱷᱮᱨᱚᱜᱼᱟ ᱥᱮ, ᱮᱱᱠᱷᱟᱱ ᱱᱚᱝᱠᱟ ᱯᱩᱨᱟᱹ ᱯᱟᱨᱚᱢᱚᱜᱼᱟ ᱱᱚᱛᱮ ᱥᱮ᱾ ᱟᱭᱩ, ᱢᱟᱥᱮ ᱫᱮᱡᱚᱜ ᱟᱹᱧ᱾ ᱤᱧ ᱢᱟᱛᱚ ᱫᱮᱡ ᱮᱱᱟᱹᱧ, ᱟᱨᱦᱚᱸ ᱱᱚᱰᱮ ᱫᱮᱡ ᱥᱟᱱᱟᱧ ᱠᱟᱱᱟ ᱪᱚᱴ ᱨᱮ᱾ ᱱᱚᱰᱮ ᱪᱚᱴ ᱨᱮ ᱫᱮᱡ ᱥᱟᱱᱟᱧ ᱠᱟᱱᱟ, ᱟᱨ ᱦᱟᱱᱟ ᱫᱷᱟᱨᱮ ᱢᱟ ᱞᱟᱴᱟ ᱜᱮᱭᱟ, ᱱᱚᱣᱟ ᱫᱷᱟᱨᱮ ᱫᱚ ᱠᱤᱪᱷᱩ ᱯᱷᱟᱫᱟ ᱧᱚᱜ ᱜᱮᱭᱟ᱾ ᱟᱨ ᱦᱟᱱᱛᱮ ᱫᱚ ᱵᱟᱹᱫᱽ ᱠᱚ ᱢᱮᱱᱟᱜᱼᱟ ᱯᱩᱨᱟᱹ᱾ ᱟᱨ ᱚᱱᱛᱮ ᱫᱚ ᱚᱱᱟ ᱥᱟᱨᱡᱚᱢ ᱫᱟᱨᱮ ᱨᱚᱦᱚᱭ ᱠᱟᱜᱼᱟ ᱠᱚ, ᱚᱱᱛᱮ ᱫᱚ ᱵᱟᱠᱚ ᱢᱟᱜ ᱦᱚᱪᱚᱣᱟᱜ ᱜᱮᱭᱟ, ᱚᱱᱟ ᱪᱤᱠᱟᱹ ᱚᱱᱮ ᱯᱩᱨᱟᱹ ᱜᱷᱮᱨᱟ ᱠᱟᱜᱼᱟ ᱠᱚ ᱚᱱᱟ ᱛᱟᱨ ᱛᱮ, ᱡᱟᱹᱱᱩᱢ ᱡᱟᱹᱱᱩᱢᱟᱜ ᱛᱟᱨ ᱛᱮᱠᱚ ᱜᱷᱮᱨᱟ ᱠᱟᱜᱼᱟ᱾ ᱮᱱᱛᱮ ᱨᱮᱦᱚᱸ ᱦᱚᱲ ᱠᱚ ᱠᱩᱢᱵᱽᱲᱩᱭᱮᱫ ᱜᱮᱭᱟ ᱠᱚ ᱥᱟᱦᱟᱱ ᱯᱩᱨᱟᱹ, ᱵᱮᱨᱮᱞᱟᱜ ᱠᱚᱠᱚ ᱢᱟᱜᱮᱫ ᱜᱮᱭᱟ ᱠᱚ ᱟᱨ ᱨᱚᱦᱚᱲᱟᱜ ᱠᱚᱦᱚᱸ ᱵᱟᱠᱚ ᱛᱤᱭᱳᱜ ᱜᱮᱭᱟ ᱠᱚ ᱟᱨ ᱤᱫᱤᱭᱮᱫ ᱠᱚ᱾ ᱟᱹᱲᱤᱥ ᱪᱟᱵᱟ ᱟᱠᱟᱱᱟ, ᱵᱟᱝ ᱵᱟᱝ ᱦᱮᱡ ᱦᱮᱡ ᱛᱮᱞᱤᱧ ᱟᱹᱜᱩ ᱟᱠᱟᱫ ᱜᱮᱭᱟ᱾ ᱪᱮᱫ ᱮᱢ ᱞᱟᱹᱭᱟ ᱢᱚᱴᱩ, ᱞᱟᱹᱭ ᱢᱮ? ᱵᱚᱛᱚᱨᱚᱜ ᱠᱟᱹᱱᱟᱹᱧ᱾ ᱵᱚᱛᱚᱨᱚᱜ ᱠᱟᱱᱟᱢ? ᱪᱮᱫ ᱞᱟᱹᱜᱤᱫ ᱵᱚᱛᱚᱨᱚᱜ ᱠᱟᱱᱟ? ᱪᱤᱞᱤ ᱠᱚᱠᱚ ᱦᱮᱡ ᱮᱢᱟᱱᱚᱜ᱾ ᱪᱤᱞᱤ ᱠᱚ ᱦᱤᱡᱩᱜᱼᱟ? ᱱᱚᱰᱮ ᱫᱚ ᱪᱤᱞᱤ ᱦᱚᱸ ᱵᱟᱠᱚ ᱦᱤᱡᱩᱜᱼᱟ᱾ ᱟᱨ ᱥᱟᱵᱚᱱ ᱡᱩᱲᱤ ᱢᱟᱭ ᱟᱹᱜᱩ ᱠᱟᱜᱼᱟ, ᱮᱱᱠᱷᱟᱱ ᱩᱢ ᱫᱚ ᱵᱟᱭ ᱜᱟᱱᱚᱜ ᱛᱟᱭᱟ᱾ ᱩᱢᱩᱜ ᱟᱢ? ᱩᱢ ᱫᱚ ᱩᱢᱩᱜ ᱟᱹᱧ ᱥᱮ ᱵᱟᱝ? ᱵᱟᱝ ᱩᱢᱩᱜᱼᱟ ᱩᱢ ᱠᱚᱫᱚ᱾ ᱛᱮᱦᱮᱧ ᱫᱚ ᱵᱟᱹᱧ ᱩᱢᱩᱜ ᱜᱮᱭᱟ᱾ ᱮᱱᱟᱱ ᱠᱷᱚᱱᱟᱜ ᱞᱟᱹᱭ ᱠᱟᱜ ᱟᱹᱧ᱾ ᱡᱚᱰᱚ ᱩᱢ ᱵᱟᱭ ᱩᱢᱩᱜᱼᱟ᱾ ᱟᱨ ᱪᱮᱫ ᱟᱢ ᱫᱚ ᱪᱚᱠᱞᱮᱴ ᱮᱢ ᱡᱚᱢᱮᱜᱼᱟ? ᱛᱚᱵᱮ ᱢᱚᱪᱟ ᱜᱮᱢ ᱦᱚᱴᱚᱨᱚᱜ ᱠᱟᱱ ᱫᱚ᱾ ᱨᱩᱣᱟᱹᱲ ᱟᱵᱚᱱ ᱪᱮ? ᱨᱩᱣᱟᱹᱲ ᱟᱵᱚᱱ ᱪᱮ? ᱦᱟᱯᱮ ᱥᱮ᱾ 4 ᱵᱟᱡᱮ᱾ ᱪᱮᱫ ᱮᱢ ᱥᱟᱞᱟᱭᱟ ᱚᱱᱛᱮ ᱨᱮ? ᱤᱧᱤᱧ ᱯᱟᱨᱚᱢ ᱦᱮᱡ ᱟᱠᱟᱱ ᱱᱚᱰᱮ ᱯᱩᱨᱟᱹ ᱱᱚᱝᱠᱟᱛᱮ ᱞᱮᱸᱡᱮᱨ ᱮᱱᱟᱹᱧ, ᱱᱚᱝᱠᱟᱛᱮ ᱟᱬᱜᱚᱭᱮᱱᱟᱹᱧ᱾ ᱟᱨ ᱱᱤᱛᱚᱜ ᱪᱤᱠᱟᱹ ᱨᱟᱠᱟᱵᱚᱜ ᱟᱹᱧ? ᱚᱱᱟ ᱫᱚ ᱟᱢᱮᱢ ᱵᱟᱲᱟᱭᱟ᱾ ᱛᱟᱵᱮᱨᱚᱜ ᱟᱹᱧ᱾ ᱫᱮᱠ᱾ ᱩᱱᱤ ᱢᱚᱴᱩᱭ ᱚᱨ ᱨᱟᱠᱟᱵᱮᱫ ᱢᱮᱭᱟ᱾ ᱦᱮᱡ ᱟᱠᱟᱱᱟᱭ ᱪᱮᱫᱟᱜ ᱜᱚᱲᱚ ᱞᱟᱹᱜᱤᱫ? ᱞᱟᱹᱭ ᱢᱮ ᱢᱩᱴᱩ, ᱡᱟᱦᱟᱱᱟᱜ ᱪᱮᱫ ᱞᱮᱠᱟᱢ ᱵᱩᱡᱷᱟᱹᱣ ᱠᱮᱫ ᱱᱚᱰᱮ ᱦᱮᱡ ᱠᱟᱛᱮ? ᱵᱚᱛᱚᱨᱚᱜ ᱠᱟᱱ ᱜᱮᱭᱟᱢ ᱛᱚ, ᱪᱮᱫ ᱤᱧ ᱞᱟᱹᱭᱟ? ᱵᱚᱛᱚᱨᱚᱜ ᱠᱟᱱ ᱜᱮᱭᱟᱢ? ᱯᱩᱨᱟᱹ ᱢᱤᱫ ᱫᱷᱟᱣ ᱜᱮ ᱦᱮᱡ ᱠᱟᱱᱟᱞᱮ ᱰᱮᱢ, ᱛᱤᱥ ᱦᱚᱸ ᱱᱚᱰᱮ ᱵᱟᱝ ᱦᱮᱡ ᱠᱟᱱᱟᱞᱮ᱾ ᱛᱚ ᱠᱟᱹᱡ ᱯᱷᱳᱴᱳ ᱧᱚᱜ ᱠᱚᱣᱟᱞᱮ᱾ ᱟᱞᱮ ᱫᱚ ᱠᱮᱢᱨᱟ ᱯᱷᱮᱢᱨᱟ ᱠᱚᱫᱚ ᱵᱟᱝ, ᱟᱞᱮ ᱫᱚ ᱯᱷᱳᱱ ᱛᱮᱜᱮ᱾ ᱟᱹᱪᱩᱨ ᱵᱤᱦᱩᱨ ᱠᱟᱛᱮ ᱦᱚᱸ ᱵᱟᱞᱮ ᱧᱮᱞ ᱞᱮᱫ ᱜᱮᱭᱟᱞᱮ, ᱢᱟᱱᱮ ᱢᱩᱴᱩ ᱵᱚᱛᱚᱨᱚᱜ ᱠᱟᱱ ᱛᱟᱞᱮᱭᱟ, ᱞᱟᱹᱭᱟ, "ᱞᱚᱜᱚᱱ ᱚᱲᱟᱜ ᱨᱩᱣᱟᱹᱲᱟᱵᱚᱱ, ᱞᱚᱜᱚᱱ ᱚᱲᱟᱜ ᱨᱩᱣᱟᱹᱲᱟᱵᱚᱱ᱾" ᱮᱱᱠᱷᱟᱱ ᱨᱩᱣᱟᱹᱲᱚᱜ ᱠᱟᱱᱟᱞᱮ ᱟᱨ ᱤᱧ ᱫᱚ ᱥᱟᱵᱚᱱ ᱟᱹᱜᱩ ᱞᱤᱧ, ᱟᱹᱨᱩᱵ ᱦᱚᱸ ᱵᱟᱝ ᱟᱹᱨᱩᱵ ᱠᱟᱹᱱᱟᱹᱧ, ᱠᱷᱟᱹᱞᱤ ᱟᱹᱜᱩ ᱜᱮ ᱟᱹᱜᱩ ᱠᱮᱫ ᱟᱹᱧ᱾ ᱞᱟᱹᱭ ᱰᱮᱢ ᱫᱟᱜ ᱨᱮ ᱟᱹᱨᱩᱵ ᱛᱚᱨᱟᱭ, ᱚᱱᱟ ᱪᱤᱠᱟᱹ ᱥᱟᱵᱚᱱ ᱟᱹᱜᱩ ᱛᱚᱨᱟ ᱞᱮᱫ ᱛᱟᱦᱮᱱᱟᱹᱧ᱾ ᱟᱨ ᱱᱤᱛ ᱢᱟ ᱯᱩᱨᱟᱹ ᱨᱩᱣᱟᱹᱲᱚᱜ ᱞᱟᱹᱜᱤᱫ ᱞᱮ ᱞᱟᱦᱟᱜ ᱠᱟᱱᱟ ᱱᱟᱦᱟᱜ᱾ ᱵᱚᱛᱚᱨᱚᱜ ᱠᱟᱱ ᱛᱟᱞᱮᱭᱟ ᱢᱩᱴᱩ, ᱞᱮ ᱵᱤᱨ ᱞᱟᱴᱟ ᱟᱹᱜᱩ ᱠᱟᱹᱫᱤᱧᱟ ᱵᱤᱱ, ᱤᱧ ᱫᱚ ᱚᱲᱟᱜ ᱪᱟᱞᱟᱜ᱾ ᱟᱹᱰᱤ ᱞᱚᱜᱚᱱᱚᱜ ᱠᱟᱱᱟ ᱢᱩᱴᱩ, ᱦᱟᱹᱱᱤ ᱢᱟᱲᱟᱝ ᱠᱟᱱᱟᱭ ᱯᱩᱨᱟᱹ᱾ ᱚᱲᱟᱜ ᱪᱟᱞᱟᱜ ᱞᱟᱹᱜᱤᱫ ᱛᱮ ᱮᱠᱫᱚᱢ ᱟᱹᱰᱤ ᱡᱳᱨ ᱦᱚᱨᱚᱵᱚᱨᱚᱜ ᱠᱟᱱᱟ᱾ ᱵᱩᱞ ᱦᱚᱲ ᱞᱮᱠᱟᱢ ᱛᱟᱲᱟᱢ ᱠᱮᱫ ᱫᱚ, ᱵᱩᱞ ᱦᱚᱲ, ᱵᱩᱞ ᱦᱚᱲ ᱵᱚᱨᱚᱝ ᱩᱱᱤ ᱵᱟᱠᱚ ᱠᱚᱸᱰᱮᱞᱚᱜᱼᱟ, ᱵᱟᱲᱟᱭᱟᱢ ᱥᱮ? ᱤᱧ ᱫᱚ ᱚᱸᱰᱮ ᱟᱬᱜᱚ ᱥᱟᱱᱟ ᱠᱟᱫᱤᱧ ᱫᱚ᱾ ᱱᱤᱛ ᱫᱚ ᱯᱩᱨᱟᱹ ᱨᱩᱣᱟᱹᱲ ᱠᱟᱱᱟ ᱱᱟᱦᱟᱜ᱾ ᱤᱧ ᱫᱚ ᱠᱟᱹᱴᱤᱡ ᱪᱩᱞᱩᱝ ᱟᱹᱨᱩᱵ ᱛᱟᱨᱟᱭᱮᱱ ᱜᱤᱧ, ᱱᱩᱠᱤᱱ ᱫᱚ ᱵᱟᱝ ᱟᱹᱨᱩᱵ ᱞᱮᱱᱟ ᱠᱤᱱ᱾ ᱤᱧ ᱞᱟᱹᱭ ᱦᱮᱡ ᱠᱟᱹᱱᱟᱹᱧ ᱱᱚᱣᱟ ᱫᱟᱜ ᱛᱮ ᱟᱹᱨᱩᱵ ᱛᱟᱨᱟᱜ ᱜᱤᱧ᱾ ᱰᱮᱢ ᱠᱟᱱᱟ, ᱧᱩᱛᱩᱢ ᱛᱮᱜᱮ ᱪᱮᱫ ᱞᱮᱠᱟ ᱵᱩᱡᱷᱟᱹᱜᱼᱟ ᱰᱮᱢ ᱟᱸᱡᱚᱢ ᱛᱮᱠᱷᱟᱱ ᱜᱮ᱾ ᱛᱚ ᱤᱧ ᱫᱚ ᱟᱹᱨᱩᱵ ᱛᱟᱨᱟᱭᱮᱱ ᱜᱤᱧ ᱱᱟᱥᱮ ᱫᱚ᱾ ᱟᱨ ᱜᱚᱴᱟ ᱪᱟᱨᱚ ᱫᱷᱟᱨᱮ ᱫᱚ ᱵᱟᱝ ᱫᱟᱬᱟ ᱞᱮᱫ ᱜᱮᱭᱟᱞᱮ, ᱦᱟᱱᱟ ᱫᱷᱟᱨᱮ ᱥᱮ ᱫᱟᱜ ᱚᱰᱚᱠᱚᱜ ᱢᱮᱱᱟᱜᱼᱟ ᱯᱟᱪᱷᱮ, ᱵᱩᱞᱟᱹᱱ ᱞᱮᱠᱟ ᱵᱟᱹᱫᱽ ᱥᱮᱫ ᱫᱟᱜ ᱚᱰᱚᱠᱟᱠᱚ, ᱚᱱᱛᱮ ᱠᱚᱫᱚ ᱵᱟᱝ ᱪᱟᱞᱟᱣ ᱞᱮᱱᱟᱞᱮ᱾ ᱮᱱᱛᱮ ᱠᱷᱚᱱ ᱜᱮ ᱨᱩᱣᱟᱹᱲ ᱦᱮᱡ ᱮᱱᱟᱞᱮ᱾ ᱟᱨ ᱱᱤᱛ ᱢᱟᱛᱚ ᱩᱱᱟᱹᱜ ᱪᱚᱨᱚᱠ ᱵᱟᱝ ᱧᱮᱞᱚᱜ ᱠᱟᱱᱟ, ᱡᱚᱠᱷᱚᱱ ᱫᱟᱜ ᱯᱮᱨᱮᱡᱚᱜᱼᱟ ᱛᱚ ᱩᱱ ᱡᱚᱠᱷᱚᱱ ᱫᱚ ᱯᱟᱞᱮ ᱟᱹᱰᱤ ᱢᱚᱡᱽ ᱜᱮ ᱧᱮᱞᱚᱜᱼᱟ᱾ ᱟᱨ ᱩᱱ ᱢᱟ ᱡᱚᱠᱷᱚᱱ ᱫᱟᱜ ᱯᱮᱨᱮᱡᱚᱜᱼᱟ ᱩᱱ ᱡᱚᱠᱷᱚᱱ ᱦᱟᱸᱜ ᱟᱨᱚ ᱫᱚᱦᱲᱟ ᱦᱤᱡᱩᱜ ᱟᱹᱞᱤᱧ᱾ ᱱᱤᱛ ᱢᱟ ᱱᱟᱦᱟᱜ ᱦᱚᱨ ᱧᱮᱞ ᱠᱮᱜᱼᱟ ᱞᱤᱧ, ᱛᱚ ᱩᱱ ᱡᱚᱠᱷᱚᱱ ᱫᱚᱦᱲᱟ ᱦᱤᱡᱩᱜ ᱟᱹᱞᱤᱧ, ᱩᱱ ᱡᱚᱠᱷᱚᱱ ᱡᱚᱛᱚ ᱦᱚᱲ ᱠᱚᱜᱮ ᱧᱮᱞ ᱦᱚᱪᱚ ᱯᱮᱭᱟᱞᱤᱧ ᱦᱟᱸᱜ ᱟᱨᱦᱚᱸ᱾ ᱩᱱ ᱡᱚᱠᱷᱚᱱ ᱢᱚᱴᱟ ᱦᱤᱡᱩᱜ ᱟᱢ ᱥᱮ ᱵᱟᱝ ᱟᱢ ᱫᱚ? ᱛᱚ ᱩᱱ ᱡᱚᱠᱷᱚᱱ ᱦᱚᱸ ᱢᱚᱴᱟ ᱦᱤᱡᱩᱜ ᱟᱭ ᱱᱟᱦᱟᱜ᱾ ᱟᱨ ᱛᱚ ᱥᱚᱛᱚ ᱵᱚᱛᱚᱨᱚᱜ ᱠᱟᱱ ᱛᱟᱹᱞᱤᱧᱟ, ᱞᱟᱹᱭᱮᱫᱼᱟᱭ, "ᱤᱧ ᱫᱚ ᱞᱚᱜᱚᱱ ᱚᱲᱟᱜ ᱪᱟᱞᱟᱜ ᱟᱵᱚᱱ ᱱᱤᱛ ᱢᱟ᱾" ᱮᱱᱠᱷᱟᱱ ᱦᱚᱨᱚᱵᱚᱨᱚ ᱟᱨ ᱵᱟᱝ ᱱᱤᱛ ᱟᱹᱭᱩᱵ ᱦᱚᱸ ᱟᱹᱭᱩᱵᱚᱜ ᱠᱟᱱ ᱜᱮᱭᱟ, ᱮᱱᱠᱷᱟᱱ ᱫᱚ ᱨᱩᱣᱟᱹᱲᱟᱞᱮ᱾ ᱪᱚᱸᱫᱟ ᱵᱟᱥᱟᱝ ᱠᱟᱹᱢᱤ ᱠᱚᱦᱚᱸ ᱟᱨᱦᱚᱸ ᱠᱟᱹᱢᱤ ᱦᱩᱭᱩᱜ ᱛᱤᱧᱟᱹ ᱱᱟᱦᱟᱜ ᱤᱧ ᱦᱚᱸ᱾ ᱟᱨ ᱛᱮᱦᱮᱧ ᱵᱟᱝ ᱫᱚᱠᱟᱱ ᱟᱠᱟᱫᱼᱟ ᱢᱮᱱᱛᱮ ᱱᱚᱛᱮ ᱫᱟᱬᱟᱱ ᱦᱮᱡ ᱠᱟᱱᱟᱞᱤᱧ, ᱵᱟᱝᱠᱷᱟᱱ ᱫᱚᱠᱟᱱ ᱨᱮ ᱪᱟᱞᱟᱜᱼᱟ ᱮᱱᱠᱷᱟᱱ ᱢᱟ ᱥᱚᱢᱚᱭ ᱵᱟᱝ ᱧᱟᱢᱟ, ᱮᱱᱠᱷᱟᱱ ᱟᱹᱞᱤᱧ ᱫᱚ ᱫᱟᱬᱟ ᱠᱚᱫᱚ ᱚᱠᱟ ᱦᱚᱸ ᱵᱟᱝ ᱫᱟᱬᱟ ᱵᱟᱲᱟ ᱟᱠᱟᱫ ᱜᱮᱭᱟᱞᱤᱧ᱾ ᱟᱨ ᱱᱮᱰᱮ ᱜᱮ ᱦᱮᱡ ᱮᱱᱟᱞᱤᱧ ᱛᱮᱦᱮᱧ, ᱚᱱᱟ ᱦᱚᱸ ᱫᱚᱠᱟᱱ ᱵᱟᱝ ᱠᱷᱟᱹᱛᱤᱨ ᱛᱮ᱾ ᱟᱨ ᱧᱮᱧᱟᱢᱮᱫ ᱠᱤᱱᱟ ᱯᱮ ᱛᱚ ᱛᱤᱱᱟᱹᱜ ᱡᱳᱨᱮ ᱵᱟᱹᱜᱤ ᱦᱚᱴᱚ ᱠᱟᱹᱫᱤᱧᱟ ᱠᱤᱱ, ᱤᱧ ᱵᱚᱛᱚᱨ ᱦᱚᱪᱚ ᱞᱟᱹᱜᱤᱫ, ᱚᱱᱟ ᱦᱚᱸ ᱟᱹᱠᱤᱱ ᱫᱚ ᱢᱟᱲᱟᱝ ᱥᱮᱫ ᱪᱟᱞᱟᱣ ᱠᱟᱱᱟ ᱠᱤᱱ, ᱢᱟᱱᱮ ᱱᱟᱜ ᱠᱤᱱ ᱵᱟᱹᱜᱤ ᱦᱚᱴᱚᱧ ᱠᱟᱱᱟ᱾ ᱟᱨ ᱡᱮ ᱵᱚᱛᱚᱨᱚᱜ ᱢᱟᱹᱧ᱾ ᱪᱮᱞᱮ, ᱪᱮᱞᱮ? ᱢᱟ ᱵᱚᱛᱚᱨ ᱦᱚᱪᱚᱧ ᱵᱤᱱ ᱥᱮ, ᱤᱧ ᱫᱚ ᱵᱟᱝ ᱵᱚᱛᱚᱨᱚᱜ ᱜᱤᱭᱟᱹᱧ᱾ ᱱᱚᱰᱮ ᱥᱮᱸᱜᱮᱞ ᱥᱤᱧ, ᱱᱚᱜᱼᱚᱭ ᱢᱤᱫᱴᱤᱝ, ᱱᱚᱜᱼᱚᱭ ᱢᱤᱫᱴᱤᱝ᱾ ᱱᱚᱣᱟ ᱨᱮ ᱡᱩᱫᱤᱢ ᱟᱫᱷᱲᱟᱣ ᱠᱟᱱᱟ ᱥᱮ, ᱵᱟᱵᱟ ᱞᱚ, ᱜᱟᱫᱩᱨ ᱛᱮᱢ ᱩᱥᱛᱟᱹᱭᱟ ᱛᱚ ᱵᱟᱵᱟᱫ ᱫᱚ ᱵᱟᱭ ᱪᱟᱵᱟᱜ ᱛᱟᱢᱟ ᱛᱟᱣ ᱨᱮᱦᱚᱸ᱾ ᱩᱱᱟᱹᱜ ᱢᱩᱥᱠᱤᱞ ᱵᱩᱡᱷᱟᱹᱜᱼᱟ, ᱡᱚᱞᱟ ᱵᱟᱵᱟᱫ, ᱡᱚᱞᱟ ᱵᱟᱵᱟᱫ ᱜᱮ᱾ ᱤᱧ ᱫᱚ ᱜᱩᱯᱤ ᱡᱚᱠᱷᱚᱱ ᱪᱟᱞᱟᱜ ᱛᱟᱦᱮᱱᱤᱧ, ᱩᱱ ᱡᱚᱠᱷᱚᱱ ᱟᱫᱷᱲᱟ ᱵᱟᱲᱟ ᱟᱠᱟᱱᱟᱹᱧ ᱮᱛᱠᱟ ᱨᱮᱦᱚᱸ ᱟᱨ ᱥᱮᱸᱜᱮᱞ ᱥᱤᱧ ᱨᱮᱦᱚᱸ᱾ ᱜᱟᱫᱩᱨ ᱜᱟᱫᱩᱨ ᱛᱮ ᱟᱨᱟᱜ ᱜᱚᱫᱚᱜ ᱛᱟᱢᱟ, ᱮᱱᱛᱮ ᱨᱮᱦᱚᱸ ᱚᱱᱟ ᱪᱟᱵᱟ ᱜᱮ ᱵᱟᱝ ᱪᱟᱵᱟᱜᱼᱟ᱾ ᱟᱨ ᱱᱩᱠᱤᱱ ᱵᱟᱹᱜᱤ ᱦᱚᱴᱚᱣᱟᱹᱧ ᱠᱟᱱᱟ ᱠᱤᱱ ᱥᱮ, ᱚᱱᱟ ᱪᱤᱠᱟᱹ ᱯᱩᱨᱟᱹ ᱞᱚᱜᱚᱱ ᱞᱚᱜᱚᱱ ᱤᱧ ᱦᱚᱸ ᱛᱟᱲᱟᱢ ᱠᱟᱜ ᱟᱹᱧ ᱫᱷᱟᱯᱟᱲ ᱫᱷᱟᱯᱟᱲ᱾ ᱟᱨ ᱨᱟᱱᱟᱠᱟᱵ ᱧᱚᱜ ᱜᱮᱭᱟ ᱱᱤᱛ ᱢᱟ, ᱚᱸᱰᱮ ᱢᱟ ᱥᱚᱞᱚ ᱨᱮ ᱛᱟᱦᱮᱸ ᱞᱮᱱᱟ ᱥᱮ ᱰᱮᱢ ᱢᱟ, ᱮᱱᱠᱷᱟᱱ ᱪᱮᱛᱟᱱ ᱥᱮᱫ ᱞᱮ ᱨᱟᱠᱟᱵ ᱦᱤᱡᱩᱜ ᱠᱟᱱᱟ, ᱮᱱᱠᱷᱟᱱ ᱢᱟ ᱯᱩᱨᱟᱹ ᱞᱟᱸᱜᱟᱭᱮᱱᱟᱹᱧ ᱛᱟᱲᱟᱢ ᱛᱟᱲᱟᱢ ᱛᱮᱜᱮ᱾ ᱦᱚᱸ, ᱟᱨ ᱵᱟᱹᱜᱤ ᱦᱚᱴᱚᱣᱟᱹᱧ ᱠᱟᱱᱟ ᱠᱤᱱ, ᱮᱱᱠᱷᱟᱡ ᱛᱟᱹᱦᱩ ᱦᱚᱨᱚᱵᱚᱨᱚᱧ ᱛᱟᱲᱟᱢᱮᱜᱼᱟ᱾ ᱱᱤᱛ ᱫᱚ ᱱᱟᱦᱟᱜ ᱞᱮ ᱥᱮᱴᱮᱨᱮᱱᱟ ᱱᱚᱜᱼᱚᱭ ᱥᱚᱲᱚᱠ ᱫᱷᱟᱨᱮ᱾ ᱥᱟᱭᱠᱮᱞ ᱫᱚ ᱦᱚᱸᱜᱼᱚ ᱱᱟ ᱚᱲᱟᱜ ᱥᱩᱨ ᱨᱮ ᱱᱚᱜᱼᱚ ᱱᱚᱸᱰᱮ ᱵᱟᱹᱜᱤ ᱦᱚᱴᱚᱣᱟᱜ ᱛᱟᱦᱮᱱᱟ ᱠᱤᱱ᱾ ᱚᱱᱟ ᱫᱚ ᱢᱚᱴᱩ ᱫᱚ ᱫᱮᱡ ᱮᱱᱟᱭ᱾ ᱫᱮᱡ ᱦᱟᱛᱮᱫ ᱫᱚ ᱵᱟᱝ ᱜᱮ, ᱤᱧ ᱮᱠᱞᱟ ᱤᱧ ᱱᱟᱦᱟᱜ ᱵᱟᱠᱷᱟᱱ ᱛᱟᱲᱟᱢ ᱛᱟᱲᱟᱢ ᱛᱮᱜᱮ ᱪᱟᱞᱟᱜ ᱟᱵᱚᱱ᱾ ᱤᱧ ᱢᱟ ᱱᱟᱦᱟᱜ ᱚᱲᱟᱜ ᱛᱮ ᱥᱮᱴᱮᱨ ᱮᱱᱟᱹᱧ, ᱟᱨ ᱟᱡ ᱫᱚ ᱚᱱᱛᱮ ᱢᱚᱭᱫᱟᱱ ᱥᱮᱫ ᱨᱮᱜᱮ ᱵᱟᱹᱜᱤ ᱦᱚᱴᱚ ᱟᱫᱮᱭᱟᱹᱧ᱾ ᱚᱸᱰᱮ ᱨᱮᱜᱮ ᱞᱟᱹᱭᱮᱫ ᱟᱭ, "ᱪᱟᱞᱟᱜ ᱢᱮ ᱫᱩ ᱱᱚᱸᱰᱮ ᱠᱷᱚᱱᱟᱜ ᱫᱚ ᱚᱲᱟᱜ, ᱟᱨ ᱤᱧ ᱫᱚ ᱞᱮ ᱱᱚᱛᱮ ᱨᱮ ᱛᱟᱦᱮᱸ ᱦᱟᱛᱟᱲᱚᱜ ᱟᱹᱧ᱾" ᱟᱨ ᱤᱧ ᱫᱚ ᱱᱟᱦᱟᱜ ᱚᱱᱟ ᱪᱤᱠᱟᱹ ᱢᱟᱲᱟᱝ ᱦᱮᱡ ᱮᱱᱟᱹᱧ ᱱᱟᱦᱟᱜ, ᱟᱨ ᱢᱩᱴᱩ ᱦᱚᱸ ᱚᱲᱟᱜ ᱪᱟᱞᱟᱣ ᱮᱱᱟᱭ, ᱟᱨ ᱤᱧ ᱢᱟ ᱚᱲᱟᱜ ᱥᱮᱴᱮᱨ ᱮᱱᱟᱹᱧ᱾ ᱛᱚ ᱱᱤᱛ ᱢᱟ ᱱᱟᱦᱟᱜ 5ᱴᱟ ᱦᱩᱭ ᱜᱚᱫ ᱮᱱᱟ, ᱛᱚ ᱤᱧᱟᱹᱜ ᱪᱚᱸᱫᱟ ᱵᱟᱥᱟᱝ ᱠᱟᱹᱢᱤ ᱠᱚ ᱱᱟᱦᱟᱜ ᱤᱧ ᱮᱦᱚᱵ ᱩᱛᱟᱹᱨ ᱞᱮᱜᱮ᱾ ᱞᱟᱦᱟ ᱥᱩᱠᱨᱤᱧ ᱟᱹᱜᱩ ᱠᱤᱱᱟ, ᱥᱩᱠᱨᱤ ᱫᱚᱢᱮ ᱠᱤᱱ ᱨᱟᱜᱮᱜᱼᱟ ᱠᱤᱱ, ᱮᱱᱟᱝ ᱠᱷᱚᱱᱟᱜ ᱫᱟᱨᱮ ᱵᱩᱴᱟᱹ ᱨᱮᱜᱮ ᱦᱮᱱᱟᱜ ᱠᱤᱱᱟ᱾ ᱛᱚ ᱠᱩᱰᱟᱹᱢ ᱥᱮᱫ ᱟᱹᱜᱩ ᱠᱟᱠᱤᱱᱟᱹᱧ ᱞᱟᱦᱟ, ᱤᱱᱟᱹ ᱯᱚᱨᱮ ᱫᱟᱠᱟ ᱮᱢᱟ ᱠᱤᱱᱟᱹᱧ, ᱤᱱᱟᱹ ᱯᱚᱨᱮ ᱱᱟᱦᱟᱜ ᱡᱟᱦᱟᱱᱟᱜ ᱠᱟᱹᱢᱤᱭᱟᱹᱧ ᱤᱥᱤᱱ ᱵᱟᱥᱟᱝ ᱠᱚᱫᱚ᱾ ᱟᱨ ᱚᱱᱛᱮ ᱠᱷᱚᱱᱟᱜ ᱦᱮᱡ ᱨᱩᱣᱟᱹᱲ ᱠᱟᱛᱮ ᱟᱡ ᱢᱟᱛᱚ ᱪᱟᱞᱟᱣ ᱞᱮᱱ ᱛᱟᱦᱮᱱᱟᱭ ᱫᱟᱬᱟ ᱵᱟᱲᱟ ᱚᱱᱛᱮ, ᱫᱚᱠᱟᱱ ᱥᱮᱫ ᱜᱮ ᱱᱟᱦᱟᱜ, ᱢᱟᱱᱮ ᱚᱱᱛᱮ ᱨᱮᱦᱚᱸ ᱟᱨ ᱯᱚᱠᱚᱲᱤ ᱠᱚ ᱵᱮᱱᱟᱣ ᱜᱮᱭᱟ ᱠᱚ᱾ ᱛᱚ ᱱᱚᱜᱼᱚᱭ ᱟᱹᱜᱩ ᱛᱚᱨᱟ ᱠᱟᱜᱼᱟᱭ, ᱟᱨ ᱟᱫᱷᱟ ᱵᱷᱟᱜᱽ ᱫᱚ ᱟᱹᱜᱩ ᱠᱮᱜᱼᱟᱭ ᱟᱨ ᱟᱫᱷᱟ ᱵᱷᱟᱜᱽ ᱫᱚ ᱟᱡ ᱜᱮ ᱡᱚᱢ ᱠᱮᱜᱼᱟᱭ᱾ ᱱᱤᱛᱚᱜ ᱫᱚ ᱤᱧ ᱯᱟᱹᱨᱤᱧ ᱡᱚᱢ ᱞᱮᱜᱮ᱾ ᱟᱨ ᱵᱷᱤᱰᱤᱭᱳ ᱯᱮ ᱠᱩᱥᱤᱭᱟᱠᱟᱫ ᱛᱟᱵᱚᱱ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱶᱛᱮ ᱡᱟᱦᱟᱸᱭ ᱜᱮ ᱱᱚᱣᱟ ᱪᱮᱱᱮᱞ ᱨᱮ ᱱᱟᱣᱟ ᱜᱮᱯᱮ ᱦᱮᱡ ᱟᱠᱟᱱ ᱛᱟᱵᱚᱱ ᱫᱚ, ᱡᱟᱹᱥᱛᱤ ᱚᱠᱛᱚ ᱵᱟᱝ ᱦᱟᱛᱟᱣ ᱠᱟᱛᱮ ᱱᱚᱣᱟ ᱪᱮᱱᱮᱞ ᱞᱚᱜᱚᱱ ᱛᱮ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧᱟᱜ ᱧᱮᱯᱮᱞ ᱛᱟᱵᱚᱱ ᱨᱚᱯᱚᱲ ᱛᱟᱵᱚᱱ ᱫᱚ ᱱᱮᱰᱮ ᱫᱷᱟᱹᱨᱤᱡ ᱜᱮ ᱱᱟᱦᱟᱜ᱾ ᱟᱨᱦᱚᱸ ᱧᱮᱯᱮᱞᱟᱵᱚᱱ, ᱨᱚᱯᱚᱲᱟᱵᱚᱱ, ᱚᱱᱟ ᱫᱚ ᱜᱟᱯᱟ ᱦᱟᱸᱜ ᱱᱟᱣᱟ ᱵᱞᱚᱜ ᱨᱮ᱾ ᱤᱱᱟᱹᱜ ᱫᱷᱟᱹᱨᱤᱡ ᱛᱮᱫᱚ ᱟᱯᱮ ᱛᱟᱺᱜᱤ ᱛᱟᱲᱟᱜ ᱛᱟᱦᱮᱸ ᱠᱚᱜ ᱯᱮ, ᱤᱧ ᱫᱩᱧ ᱫᱟᱨᱟᱭ ᱠᱟᱱᱟ ᱟᱯᱮ ᱠᱚ ᱞᱟᱹᱜᱤᱫ ᱛᱮ᱾ ᱢᱟ ᱛᱚᱵᱮ ᱛᱮᱦᱮᱧ ᱫᱚ ᱱᱤᱝᱠᱟᱹ ᱜᱮ, ᱡᱚᱛᱚ ᱠᱚᱜᱮ ᱡᱚᱦᱟᱨ᱾ ᱟᱨ ᱦᱚᱸ ᱱᱟᱜ ᱵᱚᱱ ᱧᱟᱯᱟᱢᱟ ᱛᱮᱦᱮᱧ ᱧᱤᱫᱟᱹ ᱟᱸᱜᱟ ᱥᱟᱶᱛᱮ ᱜᱟᱯᱟ ᱦᱟᱸᱜ ᱱᱟᱣᱟ ᱵᱞᱚᱜ ᱨᱮ᱾ When there's no more hope.